ᱠᱟᱛᱷᱟ ᱠᱟᱹᱴᱤᱡ ᱵᱩᱡᱷᱟᱹᱣ ᱯᱮ᱾ ᱟᱞᱚᱯᱮ ᱚᱱᱠᱟᱭᱟ, ᱟᱞᱚᱯᱮ ᱚᱱᱠᱟᱭᱟ᱾ ᱦᱮᱞᱳ, ᱦᱮᱞᱳ, ᱨᱚᱵᱚ, ᱭᱟ ᱞᱚᱜᱚᱱ ᱦᱤᱡᱩᱜ ᱢᱮ, ᱛᱟᱦᱞᱮ ᱪᱤᱠᱟᱹ ᱵᱚᱱ ᱫᱟᱲᱮᱭᱟᱜᱼᱟ? ᱭᱟ ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ᱾ ᱨᱚᱵᱚ, ᱠᱟᱛᱷᱟ ᱠᱟᱹᱴᱤᱡ ᱟᱸᱡᱚᱢ ᱯᱮ ᱥᱮ᱾ ᱨᱟᱦᱩᱞ, ᱤᱧ ᱫᱚ ᱟᱹᱰᱤ ᱵᱚᱛᱚᱨ ᱜᱤᱧ ᱵᱩᱡᱷᱟᱹᱣᱮᱫᱼᱟ, ᱚᱱᱟᱛᱮ ᱱᱩᱱᱟᱹᱜ ᱥᱟᱺᱜᱤᱧ ᱞᱟᱝ ᱦᱮᱡ ᱮᱱᱟ᱾ ᱮ ᱪᱚᱢᱯᱟ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱤᱧ ᱦᱚᱸ ᱵᱚᱛᱚᱨ ᱫᱚᱧ ᱵᱩᱡᱷᱟᱹᱣᱮᱜᱼᱟ᱾ ᱟᱫᱚ ᱪᱮᱫ ᱮᱢ ᱞᱟᱹᱭᱟ, ᱟᱫᱚ ᱱᱚᱛᱮ ᱨᱮ ᱢᱤᱫᱴᱤᱡ ᱡᱚᱴᱟᱣ ᱢᱮᱱᱟᱜ ᱟᱠᱟᱫ ᱛᱤᱧᱟ, ᱵᱟᱲᱟᱭ ᱠᱮᱜᱼᱟᱢ᱾ ᱟᱫᱚ ᱩᱱᱤ ᱠᱷᱟᱹᱛᱤᱨ ᱜᱮ ᱱᱚᱰᱮ ᱫᱚᱞᱟᱝ ᱦᱮᱡ ᱟᱠᱟᱱᱟ, ᱟᱨ ᱵᱟᱠᱷᱟᱱ ᱫᱚ ᱤᱧ ᱫᱚ ᱱᱚᱰᱮ ᱫᱚ ᱵᱟᱹᱧ ᱦᱮᱡ ᱠᱚᱜᱼᱟ, ᱵᱟᱲᱟᱭ ᱠᱮᱜᱼᱟᱢ᱾ ᱤᱧᱤᱧ ᱵᱷᱟᱹᱵᱤ ᱫᱟᱲᱮᱭᱟᱜ ᱠᱟᱱ ᱜᱮᱭᱟ, ᱟᱹᱰᱤ ᱥᱟᱺᱜᱤᱧ ᱜᱮᱞᱟᱝ ᱦᱮᱡ ᱟᱠᱟᱱᱟ᱾ ᱟᱯᱮ ᱩᱱᱤ ᱯᱷᱳᱱᱟᱭ ᱢᱮ, ᱤᱧ ᱫᱚ ᱟᱹᱰᱤ ᱵᱚᱛᱚᱨ ᱜᱤᱧ ᱵᱩᱡᱷᱟᱹᱣᱮᱫᱼᱟ᱾ ᱦᱳᱭ, ᱦᱳᱭ, ᱟᱯᱮ ᱠᱟᱹᱴᱤᱡ ᱯᱷᱳᱱ ᱧᱚᱜ ᱟᱭ ᱞᱮᱜᱮ᱾ ᱚᱠᱟᱨᱮ ᱢᱮᱱᱟᱜ ᱟᱠᱟᱫᱮᱭᱟ, ᱚᱠᱟᱨᱮ ᱵᱟᱝᱟ, ᱚᱠᱟ ᱥᱮᱱ ᱛᱮ ᱪᱟᱞᱟᱜ ᱟᱞᱟᱝ, ᱚᱠᱟ ᱥᱮᱱ ᱛᱮ ᱵᱟᱝᱟ᱾ ᱦᱮᱞᱳ, ᱟᱢ ᱫᱚ ᱚᱠᱟᱨᱮ ᱢᱮᱱᱟᱜ ᱢᱮᱭᱟ ᱢᱟᱥᱮ? ᱦᱮᱸ, ᱟᱹᱞᱤᱧ ᱫᱚ ᱱᱚᱰᱮ, ᱚᱱᱟ ᱪᱮᱫ ᱠᱚ ᱞᱟᱹᱭᱟ, ᱵᱚᱱᱫᱷᱚ ᱞᱟᱛᱟᱨ ᱨᱮ ᱢᱮᱱᱟᱜ ᱟᱠᱟᱫ ᱞᱤᱧᱟ᱾ ᱟᱢ ᱫᱚ ᱚᱠᱟ ᱴᱷᱮᱱ ᱢᱮᱱᱟᱜ ᱟᱠᱟᱫ ᱢᱮᱭᱟ? ᱦᱚᱸ, ᱱᱚᱰᱮ ᱞᱚᱜᱚᱱ ᱦᱤᱡᱩᱜ ᱢᱮ᱾ ᱦᱚᱸ, ᱚᱸᱰᱮ ᱚᱱᱟ ᱫᱩᱣᱟᱹᱨ ᱠᱚ ᱢᱮᱱᱟᱜ ᱫᱚ, ᱦᱳᱭ, ᱚᱸᱰᱮ᱾ ᱦᱚᱸ, ᱞᱚᱜᱚᱱ ᱞᱚᱜᱚᱱ ᱦᱤᱡᱩᱜ ᱢᱮᱥᱮ᱾ ᱤᱧ ᱫᱚ ᱟᱹᱰᱤ ᱵᱚᱛᱚᱨ ᱜᱤᱧ ᱵᱩᱡᱷᱟᱹᱣᱮᱫᱼᱟ᱾ ᱭᱟ, ᱦᱚᱸ, ᱴᱷᱤᱠ ᱜᱮᱭᱟ, ᱵᱟᱹᱧ ᱵᱚᱛᱚᱨᱚᱜ ᱠᱟᱱᱟ, ᱟᱢ ᱞᱚᱜᱚᱱ ᱞᱚᱜᱚᱱ ᱦᱤᱡᱩᱜ ᱛᱟᱞᱟᱝ ᱢᱮ᱾ ᱦᱚᱸ, ᱦᱚᱸ, ᱞᱚᱜᱚᱱ ᱦᱚᱸ᱾ ᱞᱟᱹᱭᱟᱭ ᱢᱮ᱾ ᱟᱢ ᱟᱞᱚᱢ ᱪᱤᱱᱛᱟᱹᱭ ᱛᱟᱞᱟᱝᱟ ᱥᱮ, ᱵᱟᱲᱟᱭ ᱠᱮᱜᱼᱟᱢ, ᱩᱱᱤ ᱡᱚᱴᱟᱣ ᱢᱮᱱᱟᱜ ᱟᱠᱟᱫᱮᱭᱟ, ᱩᱱᱤ ᱞᱟᱹᱭ ᱠᱮᱜᱼᱟ, ᱱᱚᱰᱮ ᱫᱚ ᱢᱟᱱᱮ ᱟᱡᱟᱜ ᱧᱩᱛᱩᱢᱮᱢ ᱞᱟᱹᱭ ᱠᱷᱟᱱ ᱜᱮ ᱪᱮᱫ ᱦᱚᱸ ᱚᱠᱚᱭ ᱦᱚᱸ ᱵᱟᱠᱚ ᱞᱟᱹᱭᱟᱢᱟ, ᱵᱟᱲᱟᱭ ᱠᱮᱜᱼᱟᱢ᱾ ᱚᱱᱟ ᱠᱷᱟᱹᱛᱤᱨ ᱩᱱᱤᱭᱟᱜ ᱵᱷᱚᱨᱥᱟ ᱛᱮᱜᱮ ᱟᱞᱟᱝ ᱫᱚᱞᱟᱝ ᱥᱮᱴᱮᱨ ᱟᱠᱟᱱᱟ᱾ ᱟᱪᱪᱷᱟ, ᱴᱷᱤᱠ ᱜᱮᱭᱟ, ᱟᱨᱚ ᱜᱟᱹᱰᱤ ᱠᱚ ᱚᱠᱟ ᱠᱚ ᱥᱮᱫ ᱨᱮ ᱫᱚᱦᱚ ᱦᱩᱭᱩᱜᱼᱟ? ᱚ, ᱩᱱᱤ ᱥᱮᱴᱮᱨ ᱞᱮᱱ ᱜᱮ, ᱤᱱᱟᱹ ᱯᱚᱨᱮ ᱦᱟᱸᱜ ᱨᱚᱯᱚᱲ ᱵᱟᱲᱟ ᱧᱚᱜ ᱦᱩᱭᱩᱜᱼᱟ ᱵᱟ᱾ ᱴᱷᱤᱠ ᱜᱮᱭᱟ, ᱴᱷᱤᱠ ᱜᱮᱭᱟ᱾ ᱟᱨ ᱱᱚᱛᱮ ᱥᱤᱛᱩᱝ, ᱵᱟᱯᱨᱮ, ᱵᱟᱯᱨᱮ᱾ ᱪᱮᱫ ᱞᱮᱠᱟ ᱨᱟᱦᱩᱞ? ᱭᱟ᱾ ᱥᱮᱴᱮᱨ ᱩᱛᱟᱹᱨ ᱱᱟᱵᱤᱱ ᱵᱟ? ᱭᱟ, ᱦᱳᱭ ᱞᱤᱧ ᱥᱮᱴᱮᱨ ᱩᱛᱟᱹᱨ ᱟᱠᱟᱱᱟ᱾ ᱟᱫᱚ ᱟᱢ ᱫᱚ ᱚᱠᱟᱨᱮᱢ ᱛᱟᱦᱮᱸ ᱞᱮᱱᱟ ᱢᱟᱥᱮ? ᱭᱟ, ᱚᱱᱟ ᱫᱚᱠᱟᱱ ᱨᱮ ᱪᱟᱦᱟᱧ ᱧᱩ ᱛᱚᱨᱟᱭᱮᱫ ᱛᱟᱦᱮᱱᱟ᱾ ᱚ, ᱪᱟᱦᱟᱢ ᱧᱩ ᱛᱚᱨᱟᱭᱮᱫ ᱛᱟᱦᱮᱸ ᱵᱟ? ᱦᱳᱭ᱾ ᱟᱫᱚ ᱠᱟᱛᱷᱟ ᱪᱮᱫ ᱪᱤᱠᱟᱹᱭᱮᱱᱟ ᱢᱟᱥᱮ? ᱦᱚᱸ᱾ ᱭᱟ, ᱟᱹᱞᱤᱧ ᱢᱟ ᱱᱟᱣᱟ ᱜᱮ ᱱᱚᱰᱮ ᱞᱤᱧ ᱦᱤᱡᱩᱜ ᱠᱟᱱᱟ᱾ ᱭᱟ, ᱚᱠᱟ ᱥᱮᱱ ᱛᱮ ᱫᱟᱬᱟᱭᱟᱞᱤᱧ, ᱚᱠᱟ ᱥᱮᱱ ᱛᱮ ᱵᱟᱝᱟ, ᱟᱨ ᱵᱚᱛᱚᱨ ᱜᱮᱭᱟ ᱵᱩᱡᱷᱟᱹᱣᱮᱫ ᱫᱚ ᱦᱟᱹᱱᱤ ᱢᱟ᱾ ᱭᱟ, ᱟᱸᱡᱚᱢ ᱢᱮ᱾ ᱭᱟ, ᱟᱞᱮ ᱥᱮᱱ ᱮᱢ ᱦᱮᱡ ᱟᱠᱟᱱᱟ ᱢᱟᱱᱮ ᱟᱢ ᱫᱚ ᱟᱞᱚᱢ ᱴᱮᱱᱥᱚᱱᱚᱜᱼᱟ᱾ ᱤᱧ ᱢᱤᱱᱟᱹᱧᱟ ᱥᱮ? ᱭᱟ, ᱥᱮᱫᱟᱭ ᱪᱮᱫ ᱞᱮᱠᱟ ᱜᱟᱛᱮ ᱞᱟᱝ ᱛᱟᱦᱮᱸ ᱠᱟᱱᱟ, ᱵᱟᱲᱟᱭ ᱜᱮᱫᱚ? ᱭᱟ, ᱦᱳᱭ ᱯᱟᱨᱟ, ᱟᱢ ᱵᱷᱚᱨᱥᱟ ᱛᱮᱜᱮ ᱱᱚᱰᱮ ᱢᱟᱞᱤᱧ ᱦᱮᱡ ᱟᱠᱟᱱᱟ ᱩᱱᱟᱹᱜ ᱥᱟᱺᱜᱤᱧ, ᱟᱨ ᱵᱟᱠᱷᱟᱱ ᱫᱚᱞᱤᱧ ᱦᱮᱡ ᱠᱚᱜ ᱛᱮ, ᱵᱟᱲᱟᱭ ᱠᱮᱜᱼᱟᱢ᱾ ᱚ ᱦᱚᱸ᱾ ᱦᱳᱭ, ᱟᱫᱚ ᱦᱚᱸ, ᱴᱷᱤᱠ ᱜᱮᱭᱟ, ᱟᱫᱚ ᱵᱟᱵᱚ ᱰᱮᱨᱤᱭᱟ᱾ ᱦᱚᱸ᱾ ᱪᱮᱫ ᱢᱟᱥᱮ? ᱦᱚᱸ᱾ ᱱᱚᱜᱼᱚ ᱱᱚᱝᱠᱟ ᱛᱮ ᱥᱤᱫᱷᱟᱹ ᱪᱟᱞᱟᱜ ᱵᱤᱱ, ᱯᱩᱨᱟᱹ ᱰᱮᱢ ᱩᱛᱟᱹᱨ ᱪᱟᱞᱟᱣ ᱠᱟᱱᱟ᱾ ᱚ, ᱱᱚᱝᱠᱟ ᱛᱮ ᱵᱟ? ᱦᱳᱭ᱾ ᱟᱫᱚ ᱟᱢ ᱫᱚ ᱵᱟᱢ ᱜᱚᱲᱚ ᱧᱚᱜ ᱟᱹᱞᱤᱧᱟ? ᱤᱧ ᱱᱚᱛᱮ ᱨᱮ ᱢᱮᱱᱟᱜ ᱟᱠᱟᱫᱤᱧ ᱫᱚ, ᱟᱨ ᱤᱧ ᱱᱟᱜ ᱤᱧ ᱪᱟᱞᱟᱜᱼᱟ, ᱪᱮᱫ ᱠᱚᱧ ᱰᱤᱥᱴᱟᱵ ᱢᱟᱱ ᱵᱤᱱᱟ ᱮᱱᱛᱮ? ᱚ ᱦᱚ᱾ ᱜᱟᱹᱰᱤ ᱱᱚᱛᱮ ᱨᱮ ᱛᱟᱦᱮᱸ ᱦᱚᱪᱚᱱ, ᱤᱧ ᱧᱮᱞᱟᱜ ᱠᱟᱱᱟ ᱱᱟᱦᱟᱜ᱾ ᱧᱮᱞᱟᱜ ᱠᱟᱱᱟᱢ ᱛᱚ? ᱦᱳᱭ᱾ ᱴᱷᱤᱠ ᱜᱮᱭᱟ ᱛᱚᱵᱮ᱾ ᱫᱮᱞᱟ, ᱫᱮᱞᱟ᱾ ᱫᱟᱜ ᱵᱳᱛᱚᱞ ᱠᱚ ᱵᱟᱹᱵᱤᱱ ᱤᱫᱤ ᱛᱚᱨᱟ ᱞᱮᱫ ᱫᱚ? ᱫᱟᱜ ᱵᱳᱛᱚᱞ ᱫᱚ ᱚᱱᱛᱮ ᱦᱳᱭ, ᱱᱟᱦᱟᱜ ᱴᱷᱤᱠ ᱜᱮᱭᱟ, ᱠᱤᱨᱤᱧ ᱦᱩᱭᱩᱜᱼᱟ᱾ ᱯᱷᱳᱱ ᱵᱤᱱ ᱱᱟᱦᱟᱜ, ᱤᱧ ᱤᱫᱤ ᱦᱚᱴᱚ ᱟᱵᱤᱱᱟ ᱵᱟᱠᱷᱟᱱ᱾ ᱦᱳᱭ, ᱦᱳᱭ, ᱦᱳᱭ᱾ ᱴᱷᱤᱠ ᱜᱮᱭᱟ ᱛᱚᱵᱮ, ᱫᱮᱞᱟ, ᱫᱮᱞᱟ, ᱦᱤᱡᱩᱜ ᱛᱟᱞᱟᱝ᱾ ᱢᱟ ᱛᱚᱵᱮ, ᱦᱳᱭ᱾ ᱢᱟ, ᱦᱮᱸ? ᱜᱟᱹᱰᱤ ᱱᱚᱰᱮ ᱛᱟᱦᱮᱱᱟ᱾ ᱨᱟᱦᱩᱞ, ᱦᱚᱸ᱾ Best of luck. ᱦᱚᱸ᱾ ᱢᱟ ᱛᱚᱵᱮ, ᱜᱟᱹᱰᱤ ᱱᱚᱰᱮ ᱛᱟᱦᱮᱱᱟ, ᱦᱳᱭ᱾ ᱦᱳᱭ, ᱦᱳᱭ, ᱦᱳᱭ᱾ ᱤᱧ ᱫᱚ ᱱᱚᱝᱠᱟᱱ ᱡᱟᱭᱜᱟ ᱫᱚ ᱛᱤᱥ ᱦᱚᱸ ᱵᱟᱹᱧ ᱧᱮᱞ ᱛᱟᱦᱮᱸᱫ᱾ ᱟᱭᱳ᱾ ᱮ, ᱮ, ᱪᱚᱢᱯᱟ, ᱮ, ᱪᱚᱢᱯᱟ, ᱵᱟᱹᱭ ᱵᱟᱹᱭ ᱫᱟᱹᱲ ᱢᱮ᱾ ᱢᱟᱥᱮ, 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 ᱢᱟᱥᱮ᱾ ᱱᱩᱭ ᱪᱚᱢᱯᱟ ᱫᱚ ᱡᱤᱢᱛᱤ ᱛᱤᱥ ᱨᱮᱦᱚᱸ ᱱᱚᱝᱠᱟᱱ ᱡᱤᱱᱤᱥ ᱫᱚ ᱵᱟᱢ ᱧᱮᱞ ᱟᱠᱟᱫ, ᱚᱱᱟ ᱡᱤᱢᱛᱤ ᱱᱚᱣᱟ ᱫᱟᱜ ᱠᱚᱫᱚ᱾ ᱦᱟᱱᱮ ᱟᱢ ᱡᱮ ᱱᱚᱝᱠᱟ ᱱᱚᱣᱟ ᱫᱟᱜ ᱠᱚ ᱧᱮᱞᱛᱮ ᱱᱚᱝᱠᱟᱢ ᱫᱟᱹᱲᱤᱜᱼᱟ, ᱫᱟᱹᱲ ᱫᱟᱹᱲ ᱛᱮ ᱡᱩᱫᱤᱢ ᱛᱚᱦᱚᱫ ᱮᱢᱟᱱᱚᱜᱼᱟ ᱢᱮᱱᱠᱷᱟᱱ ᱴᱷᱤᱠ ᱦᱮᱱᱟᱜ ᱛᱚᱦᱚᱫ ᱵᱷᱤᱸᱫᱟᱹᱲᱚᱜ ᱟᱢ ᱱᱟ᱾ ᱟᱨᱮᱢ ᱵᱷᱤᱸᱫᱟᱹᱲ ᱠᱟᱱᱟᱢ ᱠᱷᱟᱱ ᱱᱚᱣᱟ ᱥᱤᱛᱩᱝ ᱵᱮᱲᱟ ᱱᱟᱦᱟᱜ ᱮᱢ ᱠᱟᱹᱞᱩᱣᱟᱹ ᱩᱛᱟᱹᱨᱚᱜᱼᱟ ᱱᱟ᱾ ᱵᱟᱹᱭ ᱵᱟᱹᱭ ᱛᱮ ᱪᱚᱢᱯᱟ ᱫᱟᱹᱲ ᱢᱮ, ᱟᱨ ᱵᱟᱠᱷᱟᱱᱮᱢ ᱵᱷᱤᱸᱫᱟᱹᱲᱚᱜ ᱫᱚ᱾ ᱮ ᱪᱚᱢᱯᱟ, ᱠᱟᱛᱷᱟ ᱠᱟᱹᱴᱤᱡ ᱟᱸᱡᱚᱢ ᱞᱮ᱾ ᱮ ᱪᱚᱢᱯᱟ, ᱪᱚᱢᱯᱟ, ᱠᱟᱛᱷᱟ ᱠᱟᱹᱴᱤᱡ ᱟᱸᱡᱚᱢ ᱢᱮᱥᱮ᱾ ᱟᱢ ᱡᱮ ᱱᱚᱝᱠᱟᱢ ᱫᱟᱹᱲᱤᱜᱼᱟ, ᱫᱟᱹᱲ ᱫᱟᱹᱲ ᱛᱮ ᱱᱚᱣᱟ ᱫᱟᱹᱲ ᱯᱩᱨᱟᱹᱣ ᱞᱟᱹᱜᱤᱫ ᱮᱢ ᱥᱮ ᱜᱚᱴᱟ ᱵᱟᱝ? ᱦᱮᱸ? ᱫᱟᱹᱲ ᱯᱩᱨᱟᱹᱣ ᱵᱟᱠᱷᱟᱡ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱱᱚᱣᱟ ᱫᱤᱥᱚᱢ ᱧᱮᱞ ᱵᱟᱝᱠᱷᱟᱱ ᱠᱷᱟᱱ ᱢᱟ ᱤᱧ ᱢᱟ ᱱᱚᱰᱮ ᱠᱷᱚᱱ ᱪᱟᱞᱟᱜ ᱜᱮ ᱵᱟᱭ ᱥᱟᱱᱟᱧ ᱠᱟᱱᱟ᱾ ᱪᱟᱞᱟᱜ ᱵᱟᱭ ᱥᱟᱱᱟᱢ ᱠᱟᱱᱟ ᱵᱟ᱾ ᱤᱧ ᱦᱚᱧ ᱴᱷᱤᱠᱟᱹ ᱫᱟᱲᱮᱭᱟᱜ ᱠᱟᱱ ᱜᱮᱭᱟ᱾ ᱤᱧ ᱦᱚᱧ ᱴᱷᱤᱠᱟᱹ ᱫᱟᱲᱮᱭᱟᱜ ᱠᱟᱱ ᱜᱮᱭᱟ ᱟᱢ ᱛᱤᱱᱟᱹᱜ ᱨᱟᱹᱥᱠᱟᱹᱢ ᱵᱩᱡᱷᱟᱹᱣᱮᱫᱼᱟ ᱢᱟᱥᱮ᱾ ᱛᱤᱱᱟᱹᱜ ᱫᱤᱱ ᱠᱷᱚᱱᱮᱢ ᱞᱟᱹᱭ ᱟᱹᱜᱩᱣᱟᱹᱧ ᱠᱟᱱ ᱛᱟᱦᱮᱸᱫ ᱡᱮ ᱫᱮᱣᱲᱤ ᱰᱮᱢᱮᱢ ᱧᱮᱞᱟ, ᱫᱮᱣᱲᱤ ᱰᱮᱢᱮᱢ ᱧᱮᱞᱟ᱾ ᱢᱮᱱᱠᱷᱟᱱ ᱱᱚᱜᱼᱚᱭ ᱛᱮᱦᱮᱧ ᱟᱢᱟᱜ ᱟᱥᱟᱧ ᱯᱩᱨᱟᱹᱣ ᱠᱮᱫ ᱛᱟᱢᱟ᱾ ᱟᱫᱚ ᱪᱮᱫ ᱤᱧ ᱞᱟᱹᱭᱟ ᱢᱟᱥᱮ ᱪᱚᱢᱯᱟ ᱦᱳᱭ? ᱟᱫᱚ ᱟᱢᱟᱜ ᱟᱥᱟ ᱢᱟᱧ ᱯᱩᱨᱟᱹᱣ ᱠᱮᱫ ᱛᱟᱢᱟ᱾ ᱟᱫᱚ ᱤᱧᱟᱹᱜ ᱟᱥᱟ ᱯᱩᱨᱤ ᱢᱟ ᱯᱩᱨᱟᱹᱣ ᱛᱤᱧ ᱢᱮ᱾ ᱟᱢ ᱫᱚ ᱨᱟᱦᱩᱞ, ᱠᱷᱟᱹᱞᱤ ᱤᱧ ᱫᱚ ᱚᱠᱟ ᱟᱫ ᱜᱚᱫᱚᱜ ᱠᱟᱹᱱᱟᱹᱧ ᱥᱮ ᱪᱮᱫ? ᱤᱧ ᱫᱚ ᱟᱢᱤᱡ ᱠᱟᱱ ᱜᱮᱫᱚᱧ ᱦᱟᱸᱜ᱾ ᱤᱧᱤᱡ ᱠᱟᱱ ᱜᱮᱭᱟᱢ᱾ ᱦᱳᱭ, ᱤᱧ ᱵᱟᱲᱟᱭ ᱜᱮᱭᱟ ᱤᱧᱤᱡ ᱠᱟᱱᱟᱢ᱾ ᱮᱱᱛᱮ ᱨᱮᱦᱚᱸ ᱠᱟᱹᱴᱤᱡ ᱪᱩᱞᱩᱝ, ᱡᱟᱹᱥᱛᱤ ᱫᱚ ᱵᱟᱝᱟ, ᱱᱟᱥᱮᱱᱟᱜ ᱨᱮᱦᱚᱸ ᱯᱩᱨᱟᱹᱣ ᱛᱤᱧ ᱢᱮᱥᱮ᱾ ᱟᱢ ᱫᱚ ᱨᱟᱦᱩᱞ ᱪᱮᱫ ᱚᱱᱟ ᱠᱷᱟᱹᱛᱤᱨᱮᱢ ᱟᱹᱜᱩ ᱟᱠᱟᱫᱤᱧᱟ ᱥᱮ? ᱚᱱᱟ ᱠᱷᱟᱹᱛᱤᱨᱤᱧ ᱟᱹᱜᱩ ᱟᱠᱟᱫ ᱢᱮᱭᱟ᱾ ᱞᱟᱹᱭ ᱜᱟᱱ ᱞᱮᱠᱷᱟᱱ ᱫᱚ ᱦᱳᱭ, ᱚᱱᱟ ᱠᱷᱟᱹᱛᱤᱨ ᱦᱚᱸ, ᱚᱱᱟ ᱠᱷᱟᱹᱛᱤᱨ ᱜᱮ᱾ ᱟᱨ ᱱᱚᱣᱟ ᱰᱮᱢ ᱧᱮᱞ ᱠᱷᱟᱹᱛᱤᱨ ᱦᱚᱸ, ᱵᱟᱲᱟᱭ ᱠᱮᱜᱼᱟᱢ᱾ ᱟᱞᱚᱢ ᱵᱟᱝᱟᱭᱟ ᱥᱮ ᱪᱚᱢᱯᱟ, ᱟᱞᱚᱢ ᱵᱟᱝᱟᱭᱟ᱾ ᱵᱟᱝᱟ, ᱤᱧ ᱫᱚ ᱵᱟᱝᱟ᱾ ᱪᱮᱫ? ᱵᱟᱝᱟ? ᱚᱦᱚᱸᱜ᱾ ᱴᱷᱤᱠ ᱜᱮᱭᱟ ᱛᱚᱵᱮ, ᱵᱟᱝᱟ ᱠᱷᱟᱱ ᱫᱚ ᱢᱟ ᱛᱚᱵᱮ᱾ ᱟᱫᱚ ᱰᱮᱢ ᱧᱮᱞᱮᱢ ᱟᱹᱜᱩ ᱠᱟᱹᱫᱤᱧ ᱛᱮ ᱟᱢ ᱫᱚ ᱦᱟᱱᱟ ᱱᱟᱣᱟᱢ ᱞᱟᱹᱭᱮᱜᱼᱟ ᱵᱟᱝ? ᱦᱟᱱᱟ ᱱᱟᱣᱟ ᱞᱟᱹᱭ ᱠᱟᱛᱷᱟ ᱫᱚ ᱵᱟᱝᱟ, ᱟᱢ ᱡᱚᱠᱷᱚᱱ ᱤᱧᱟᱹᱜ ᱢᱚᱱᱮ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱ ᱛᱤᱧᱟ᱾ ᱚ, ᱴᱷᱤᱠ ᱜᱮᱭᱟ ᱛᱚᱵᱮ, ᱢᱟ᱾ ᱮ ᱨᱟᱦᱩᱞ, ᱟᱞᱚᱢ ᱩᱥᱟᱹᱫᱼᱟ᱾ ᱵᱟᱝᱟ, ᱩᱥᱟᱹᱫ ᱫᱚ ᱵᱟᱹᱧ ᱩᱥᱟᱹᱫᱚᱜ ᱠᱟᱱᱟ, ᱟᱫᱚ ᱟᱢ ᱧᱮᱞ ᱢᱮ, ᱟᱢᱟᱜ ᱠᱟᱛᱷᱟ ᱫᱚᱧ ᱵᱩᱡᱷᱟᱹᱣ ᱠᱟᱛᱮ ᱤᱧ ᱟᱹᱜᱩ ᱠᱮᱫ ᱢᱮᱭᱟ, ᱢᱮᱱᱠᱷᱟᱱ ᱤᱧᱟᱹᱜ ᱠᱟᱛᱷᱟ ᱫᱚ ᱵᱟᱢ ᱵᱩᱡᱷᱟᱹᱣ ᱫᱟᱲᱮᱭᱟᱜ ᱠᱟᱱ ᱜᱮᱭᱟ᱾ ᱟᱫᱚ ᱪᱮᱫ ᱤᱧ ᱞᱟᱹᱭᱟ? ᱦᱮᱸ? ᱵᱩᱡᱷᱟᱹᱣ ᱠᱤᱫᱟᱹᱧ ᱦᱟᱸᱜ, ᱟᱫᱚ ᱚᱠᱟᱜ ᱠᱟᱱ ᱛᱤᱧ ᱞᱟᱹᱭ ᱢᱮᱥᱮ ᱟᱢ ᱜᱮ᱾ ᱵᱟᱢ ᱚᱠᱟᱜ ᱠᱟᱱ ᱨᱮᱦᱚᱸ, ᱮᱱᱛᱮ ᱨᱮᱦᱚᱸ ᱟᱫᱚ ᱧᱮᱞ ᱢᱮ, ᱱᱤᱛᱚᱜ ᱡᱩᱫᱤ ᱱᱚᱣᱟ ᱨᱟᱹᱥᱠᱟᱹ ᱵᱮᱲᱟ ᱨᱮ ᱡᱩᱫᱤ ᱵᱟᱢ ᱵᱩᱡᱷᱟᱹᱣ ᱞᱮᱫ ᱛᱤᱧᱟ, ᱢᱮᱱᱠᱷᱟᱱ ᱫᱚ ᱟᱫᱚ ᱛᱤᱥᱮᱢ ᱵᱩᱡᱷᱟᱹᱣ ᱛᱤᱧᱟ ᱞᱟᱹᱭ ᱢᱮᱥᱮ? ᱦᱮᱸ? ᱵᱩᱡᱷᱟᱹᱣ ᱜᱮᱛᱟᱢᱟᱹᱧ ᱦᱟᱸᱜ᱾ ᱵᱩᱡᱷᱟᱹᱣ ᱜᱮ ᱛᱤᱧᱟᱢ ᱵᱟ? ᱦᱚᱸ, ᱴᱷᱤᱠ ᱜᱮᱭᱟ, ᱡᱚᱠᱷᱚᱱ ᱟᱢᱮᱢ ᱞᱟᱹᱭᱮᱜᱼᱟ ᱵᱩᱡᱷᱟᱹᱣ ᱜᱮ ᱛᱤᱧᱟᱢ, ᱛᱤᱥ ᱛᱟᱨᱮᱢ ᱵᱩᱡᱷᱟᱹᱣ ᱛᱤᱧ, ᱛᱤᱥ ᱛᱟᱨ ᱵᱟᱝᱟ, ᱟᱫᱚ ᱚᱱᱟ ᱫᱚ ᱟᱢᱮᱢ ᱵᱟᱲᱟᱭᱟ᱾ ᱴᱷᱤᱠ ᱜᱮᱭᱟ ᱛᱚᱵᱮ ᱢᱟ, ᱟᱫᱚ ᱫᱟᱬᱟᱱᱤᱧ ᱟᱹᱜᱩ ᱟᱠᱟᱫ ᱢᱮᱭᱟ ᱡᱚᱠᱷᱚᱱ, ᱢᱟ ᱛᱚᱵᱮ ᱧᱮᱞ ᱢᱮ, ᱟᱫᱚ ᱱᱚᱣᱟ ᱰᱮᱢ ᱠᱚ ᱧᱮᱞ ᱢᱮ, ᱢᱟ ᱪᱚᱞᱚ ᱪᱚᱞᱚ, ᱚᱠᱟ ᱥᱮᱱᱮᱢ ᱫᱟᱬᱟᱭᱮᱜᱼᱟ, ᱪᱚᱞᱚ᱾ ᱟᱨ ᱛᱤᱱᱟᱹᱜ ᱡᱷᱟᱹᱞ ᱞᱟᱝ ᱪᱟᱞᱟᱜᱼᱟ? ᱤᱧ ᱞᱟᱸᱜᱟ ᱪᱟᱵᱟᱭᱮᱱᱟ, ᱱᱚᱛᱮ ᱜᱮᱞᱟᱝ ᱪᱟᱞᱟᱜᱼᱟ, ᱪᱚᱞᱚ᱾ ᱞᱟᱸᱜᱟ ᱪᱟᱵᱟᱭᱮᱱᱟᱢ᱾ ᱧᱮᱞ ᱢᱮ ᱯᱟᱱᱚ, ᱟᱢᱟᱜ ᱚᱱᱟ ᱰᱮᱢ ᱵᱷᱤᱛᱤᱨ ᱟᱹᱣᱨᱤ ᱵᱚᱞᱚᱱ ᱨᱮᱜᱮ ᱟᱢᱟᱜ ᱱᱚᱣᱟ ᱦᱚᱨ ᱛᱮ ᱛᱟᱲᱟᱢ ᱛᱟᱲᱟᱢ ᱛᱮᱜᱮ ᱞᱟᱸᱜᱟ ᱪᱟᱵᱟᱭᱮᱱᱟ᱾ ᱟᱫᱚ ᱟᱞᱟᱝ ᱫᱚ ᱞᱟᱹᱭ ᱢᱮᱥᱮ, ᱰᱮᱢ ᱵᱷᱤᱛᱤᱨ ᱵᱚᱞᱚ ᱠᱟᱛᱮ ᱫᱚ ᱰᱮᱢ ᱫᱚᱞᱟᱝ ᱧᱮᱞᱟ ᱥᱮ ᱚᱸᱰᱮ ᱵᱷᱤᱛᱤᱨ ᱨᱮ ᱵᱚᱞᱚ ᱠᱟᱛᱮ ᱫᱚ ᱨᱚᱯᱚᱲᱟᱞᱟᱝ ᱥᱮ ᱵᱟᱝᱟ? ᱚᱱᱟ ᱛᱮᱜᱤᱧ ᱢᱮᱛᱟᱢ ᱠᱟᱱ ᱨᱩᱵᱤ, ᱱᱚᱰᱮ ᱠᱷᱚᱡ ᱜᱮ ᱞᱚᱜᱚᱱ ᱞᱟᱝ ᱪᱟᱞᱟᱜᱼᱟ, ᱧᱮᱞ ᱛᱤᱧ ᱞᱚᱜᱚᱱᱤᱧ ᱨᱩᱣᱟᱹᱲᱟ᱾ ᱚ, ᱞᱚᱜᱚᱱᱮᱢ ᱨᱩᱣᱟᱹᱲᱟ ᱵᱟ? ᱦᱳᱭ᱾ ᱟᱫᱚᱧ ᱞᱟᱹᱭᱮᱫ ᱛᱟᱦᱮᱱᱟ ᱦᱟᱱᱮ ᱦᱟᱱᱛᱮ ᱢᱟᱲᱟᱝ ᱧᱚᱜ ᱨᱮᱞᱟᱝ ᱪᱟᱞᱟᱣ ᱠᱚᱜᱼᱟ᱾ ᱟᱢ ᱡᱚᱠᱷᱚᱱᱮᱢ ᱞᱟᱹᱭᱮᱫ ᱟᱢ ᱞᱟᱸᱜᱟᱭᱮᱱᱟ, ᱴᱷᱤᱠ ᱜᱮᱭᱟ, ᱪᱚ ᱛᱚᱵᱮ ᱱᱚᱰᱮ ᱜᱮᱞᱟᱝ ᱪᱟᱞᱟᱜᱼᱟ ᱟᱨ ᱱᱚᱰᱮ ᱠᱷᱚᱱ ᱜᱮ ᱰᱮᱢ ᱠᱚᱞᱟᱝ ᱧᱮᱞᱟ᱾ ᱪᱚᱞᱚ ᱛᱚᱵᱮ᱾ ᱦᱳᱭ, ᱪᱚᱞᱚ᱾ ᱭᱟ ᱢᱟ, ᱱᱩᱠᱤᱱ ᱵᱟᱨ ᱦᱚᱲ ᱦᱚᱸᱠᱤᱱ ᱢᱚᱱᱮ ᱟᱠᱟᱜᱼᱟ᱾ ᱭᱟ, ᱧᱮᱞ ᱡᱚᱝ ᱛᱮᱢᱟ ᱟᱹᱰᱤ ᱦᱩᱰᱤᱧ ᱦᱩᱰᱤᱧ ᱠᱤᱱ ᱧᱮᱞᱚᱜ ᱠᱟᱱ ᱫᱚ᱾ ᱭᱟ, ᱱᱩᱠᱤᱱ ᱫᱚ ᱦᱚᱭᱚ ᱦᱩᱭᱩᱜ ᱜᱮᱭᱟ᱾ ᱦᱟᱯᱮ, ᱴᱷᱩᱢᱯᱩᱧ ᱯᱷᱳᱱᱟᱭ ᱜᱮ᱾ ᱢᱟ, ᱚᱠᱚᱭ ᱵᱤᱱ ᱵᱚᱸᱜᱟᱭᱮᱫ ᱛᱟᱵᱚᱱᱟ? ᱱᱟᱹᱭ ᱜᱮ᱾ ᱭᱟ, ᱟᱢ ᱜᱮ ᱢᱚᱴᱟ ᱧᱚᱜ ᱧᱮᱞᱚᱜ ᱠᱟᱱ ᱛᱟᱵᱚᱱᱟ᱾ ᱭᱟ, ᱢᱚᱴᱟᱭᱮᱱᱟ ᱮᱱᱛᱮ, ᱟᱫᱚ ᱯᱩᱭᱥᱟᱹ ᱠᱚ ᱢᱮᱱᱟᱜᱼᱟ ᱥᱮ ᱵᱟᱝᱟ? ᱭᱟ, ᱚᱸᱰᱮ ᱠᱤᱨᱤᱧ ᱛᱟᱵᱚᱱ ᱢᱟᱨᱟᱝ ᱧᱚᱜ ᱢᱟᱹᱞᱤᱠ ᱞᱮᱠᱟ ᱢᱟᱞᱤᱧ ᱧᱮᱞᱮᱫ ᱢᱮ᱾ ᱭᱟ, ᱢᱟᱹᱞᱤᱠ ᱞᱮᱠᱟ ᱠᱷᱟᱱ ᱫᱚ ᱯᱩᱭᱥᱟᱹ ᱫᱚ ᱛᱟᱦᱮᱱ ᱨᱮᱛᱚ᱾ ᱢᱟ ᱦᱟᱸᱜ ᱚᱸᱰᱮ᱾ ᱵᱤᱢᱚᱞ ᱠᱮᱛᱮ ᱞᱟᱜᱟᱣ? 5 ᱴᱟᱠᱟ ᱞᱮᱠᱟ᱾ 5 ᱴᱟᱠᱟ? ᱛᱤᱱᱴᱟ ᱫᱤᱭᱚ ᱛᱚ᱾ ᱭᱟ, ᱯᱷᱳᱱ ᱦᱮᱡ ᱮᱱ ᱛᱟᱢ ᱫᱚ ᱪᱮᱫᱟᱜ? ᱦᱮᱞᱳ, ᱪᱮᱫ? ᱵᱟᱨ ᱦᱚᱲ ᱠᱤᱱ ᱟᱬᱜᱚ ᱟᱠᱟᱱᱟ᱾ ᱦᱳ, ᱟᱞᱮ ᱱᱚᱰᱮ ᱯᱮ ᱦᱚᱲ ᱢᱮᱱᱟᱜ ᱞᱮᱭᱟ᱾ ᱦᱳ, ᱦᱳ, ᱪᱟᱞᱟᱜ ᱠᱟᱱᱟᱞᱤᱧ᱾ ᱮᱭ, ᱪᱚᱞᱚ ᱵᱚᱱ᱾ ᱪᱚᱞᱚ᱾ ᱦᱮᱸ? ᱪᱚᱞᱚ, ᱩᱴᱷᱟᱹᱣ ᱮᱢᱟᱱ᱾ ᱦᱳᱭ, ᱪᱚᱞᱚ, ᱪᱚᱞᱚ, ᱨᱩᱣᱟᱹᱲ ᱮᱢᱟᱱ ᱠᱤᱱ ᱢᱟ᱾ ᱦᱳᱭ᱾ ᱪᱚᱞᱚ᱾ ᱪᱚᱞᱚ, ᱪᱚᱞᱚ᱾ ᱪᱮᱞᱮ, ᱨᱟᱢᱩ ᱵᱷᱟᱹᱭ? ᱭᱟ, ᱥᱮᱴᱮᱨ ᱱᱟᱯᱮ ᱵᱟ? ᱦᱳᱭ᱾ ᱫᱩᱲᱩᱵ ᱢᱮ, ᱫᱩᱲᱩᱵ ᱢᱮ᱾ ᱭᱟ, ᱢᱟ, ᱪᱮᱫ ᱮᱢ ᱯᱷᱳᱱ ᱞᱮᱫ ᱫᱚ? ᱭᱟ, ᱪᱮᱫ ᱤᱧ ᱯᱷᱳᱱ ᱞᱮᱫᱼᱟ? ᱭᱟ, ᱵᱟᱨᱭᱟ ᱵᱟᱪᱨᱟ ᱵᱟᱪᱨᱟ ᱠᱤᱱ ᱟᱬᱜᱚ ᱟᱠᱟᱱᱟ, ᱵᱩᱡᱷᱟᱹᱣ᱾ ᱥᱟᱹᱨᱤ ᱜᱮ? ᱚᱠᱟ ᱥᱮᱫ? ᱭᱟ, ᱱᱚᱣᱟ ᱱᱤᱛ ᱜᱮ ᱱᱚᱰᱮ ᱠᱤᱱ ᱰᱮᱢ ᱠᱤᱱ ᱵᱚᱞᱚ ᱟᱠᱟᱱᱟ᱾ ᱛᱚ, ᱱᱚᱣᱟ ᱛᱮ ᱥᱮ ᱚᱠᱟ ᱦᱚᱨ ᱛᱮᱠᱤᱱ ᱪᱟᱞᱟᱣ? ᱱᱚᱣᱟ ᱦᱚᱨ ᱛᱮᱜᱮ ᱠᱤᱱ ᱵᱚᱞᱚ ᱟᱠᱟᱱᱟ᱾ ᱟᱨ ᱪᱮᱫ ᱤᱧ ᱢᱮᱱᱮᱫᱼᱟ ᱢᱟᱥᱮ? ᱩᱱᱠᱤᱱ ᱫᱚᱠᱤᱱ ᱵᱟᱪᱨᱟ ᱧᱚᱜ ᱜᱮᱭᱟ ᱪᱮᱫ ᱪᱚ? ᱟᱯᱮᱭᱟᱜ ᱦᱩᱨ ᱟᱸᱡᱚᱢ ᱛᱮᱜᱮ ᱠᱤᱱ ᱵᱚᱞᱚᱱᱟ᱾ ᱛᱤᱱᱟᱹᱝ ᱢᱮᱱᱟᱜ ᱛᱟᱹᱠᱤᱱᱟ, ᱯᱩᱨᱟᱹ ᱡᱷᱚᱛᱚ ᱮᱲᱮ ᱵᱩᱲᱤᱡ ᱠᱟᱛᱮ ᱯᱩᱨᱟᱹ ᱟᱹᱜᱩ ᱟᱵᱚᱱ ᱢᱮ, ᱛᱤᱱᱟᱹᱝ ᱵᱚᱱ ᱧᱩᱭᱟ ᱟᱫᱚ᱾ ᱛᱤᱱᱟᱹᱜ ᱵᱚᱱ ᱯᱟᱨᱴᱤ ᱜᱚᱫ ᱠᱟᱜᱼᱟ? ᱦᱳᱭ᱾ ᱪᱚᱞᱚ, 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 ᱪᱚᱞᱚ᱾ ᱭᱟ, ᱪᱮᱫ ᱢᱟᱥᱮ? ᱦᱚᱸ᱾ ᱤᱧ ᱫᱚ ᱵᱟᱹᱧ ᱪᱟᱞᱟᱜ ᱛᱟᱵᱚᱱᱟ, ᱟᱯᱮ ᱜᱮ ᱜᱟᱱ ᱜᱚᱫ ᱠᱟᱜ ᱯᱮ, ᱵᱟᱪᱨᱟ ᱜᱮᱭᱟ ᱠᱤᱱ ᱵᱟᱲᱟᱭᱟᱢ᱾ ᱚᱠᱟᱨᱮ ᱦᱤᱨᱳ ᱞᱮᱠᱟᱱ ᱠᱚᱲᱟ ᱠᱮᱴᱮᱡ ᱢᱮᱴᱮᱡ ᱠᱚ, ᱚᱸᱰᱮ ᱫᱚ ᱱᱟᱜ ᱤᱧ ᱜᱚᱲᱚ ᱟᱯᱮᱭᱟ᱾ ᱦᱚᱸ, ᱦᱚᱸ, ᱴᱷᱤᱠ ᱜᱮᱭᱟ, ᱛᱟᱦᱚᱞᱮ ᱛᱟᱦᱮᱸ ᱦᱟᱛᱟᱲᱚᱜ ᱢᱮ, ᱡᱚᱛᱚ ᱦᱚᱲ ᱠᱷᱚᱱ ᱥᱟᱶ ᱥᱟᱶ ᱜᱟᱱ ᱠᱚᱜᱼᱟ ᱦᱩᱱᱟᱹᱝ᱾ ᱡᱚᱛᱚ ᱦᱚᱲ ᱤᱧ ᱱᱚᱰᱮ ᱢᱮᱱᱟᱜ ᱟᱠᱟᱫᱤᱧᱟ ᱥᱮ, ᱡᱩᱫᱤ ᱱᱟᱜ ᱵᱟᱯᱮ ᱫᱟᱲᱮᱭᱟᱜ ᱠᱷᱟᱱ ᱱᱟᱜ ᱯᱷᱳᱱᱟᱹᱧ ᱯᱮᱥᱮ᱾ ᱦᱳᱭ, ᱴᱷᱤᱠ ᱜᱮᱭᱟ, ᱟᱢ ᱛᱟᱦᱮᱸ ᱦᱟᱛᱟᱲᱚᱜ ᱢᱮ᱾ ᱦᱳᱭ, ᱤᱧ ᱦᱚᱸ ᱚᱱᱠᱟ ᱯᱨᱳᱜᱨᱟᱢ ᱧᱚᱜ ᱨᱮ ᱢᱮᱱᱟᱹᱧᱟ, ᱡᱩᱫᱤ ᱠᱚ ᱦᱤᱡᱩᱜ ᱠᱷᱟᱱ ᱢᱤᱫᱴᱟᱝ ᱯᱷᱳᱱ ᱠᱟᱣᱫᱮᱭᱟ᱾ ᱟᱪᱪᱷᱟ᱾ ᱦᱤᱡᱩᱜ ᱠᱷᱟᱱ ᱱᱟᱜ ᱤᱧ ᱦᱚᱸ ᱦᱟᱱᱟ ᱢᱤᱫ ᱫᱷᱟᱨᱮ ᱥᱮᱫ ᱤᱧ ᱪᱟᱞᱟᱜᱼᱟ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱢᱟ, ᱦᱮᱸ? ᱦᱳᱭ᱾ 1 ᱴᱟᱠᱟ ᱦᱚᱸ ᱟᱞᱚ ᱯᱮ ᱵᱟᱹᱜᱤᱭᱟ᱾ ᱟᱨ ᱛᱤᱱᱟᱹᱜ ᱡᱷᱟᱹᱞ ᱞᱟᱝ ᱪᱟᱞᱟᱜᱼᱟ? ᱛᱮᱦᱮᱧ ᱱᱚᱜᱼᱚᱭ ᱰᱮᱢ ᱠᱚᱢᱟᱧ ᱧᱮᱞ ᱠᱮᱜᱼᱟ, ᱛᱮᱦᱮᱧ ᱫᱚ ᱤᱱᱟᱹᱜ ᱜᱮᱞᱟᱝ ᱫᱟᱬᱟᱱᱟ, ᱤᱧ ᱫᱚ ᱚᱲᱟᱜ ᱤᱧ ᱨᱩᱣᱟᱹᱲᱟ᱾ ᱚᱲᱟᱜ ᱮᱢ ᱨᱩᱣᱟᱹᱲᱟ? ᱦᱳᱭ᱾ ᱮ ᱯᱟᱱᱚ, ᱞᱟᱹᱭ ᱠᱮᱜ ᱟᱢ ᱯᱟᱨᱟ ᱦᱮᱱᱟ, ᱛᱮᱦᱮᱧ ᱫᱚ ᱫᱤᱱ ᱥᱟᱨᱟ ᱞᱟᱝ ᱛᱟᱦᱮᱱᱟ, ᱟᱨ ᱛᱮᱦᱮᱧ ᱫᱚ ᱵᱟᱱᱟ ᱦᱚᱲ ᱥᱟᱶ ᱥᱟᱶ ᱞᱟᱝ ᱛᱟᱦᱮᱱᱟ᱾ ᱟᱢ ᱦᱮᱱᱟᱝ ᱫᱚ ᱵᱟᱢ ᱞᱟᱹᱭ ᱠᱮᱜᱼᱟ, ᱟᱨ ᱱᱤᱛᱚᱜ ᱠᱷᱟᱱ ᱫᱚᱢ ᱞᱟᱹᱭᱮᱜᱼᱟ ᱡᱮ ᱟᱨᱦᱚᱸ ᱚᱲᱟᱜ ᱮᱢ ᱨᱩᱣᱟᱹᱲᱟ᱾ ᱟᱹᱰᱤ ᱜᱟᱱ ᱴᱟᱭᱤᱢ ᱦᱩᱭᱮᱱ ᱫᱚ, ᱚᱲᱟᱜ ᱨᱮ ᱱᱟᱦᱟᱜ ᱠᱚ ᱯᱟᱸᱡᱟᱧᱟ, ᱵᱟᱠᱷᱟᱱ ᱠᱚ ᱨᱚᱦᱮᱫᱤᱧᱟ, ᱤᱧ ᱫᱚ ᱚᱲᱟᱜ ᱤᱧ ᱪᱟᱞᱟᱜᱼᱟ᱾ ᱚᱲᱟᱜ ᱮᱢ ᱪᱟᱞᱟᱜᱼᱟ? ᱟᱫᱚ ᱢᱟᱥᱮ ᱟᱢ ᱞᱟᱹᱭ ᱠᱮᱜᱼᱟ ᱰᱮᱢ ᱞᱟᱝ ᱧᱮᱞᱟ, ᱟᱨ ᱱᱚᱜᱼᱚᱭ ᱛᱟᱞᱟ ᱢᱟᱞᱟ ᱜᱮᱞᱟᱝ ᱦᱮᱡ ᱟᱠᱟᱱᱟ, ᱟᱨᱦᱚᱸ ᱦᱟᱱᱛᱮ ᱢᱩᱪᱟᱹᱫ ᱥᱮᱱ ᱟᱹᱣᱨᱤ ᱞᱟᱝ ᱪᱟᱞᱟᱜᱼᱟ᱾ ᱚᱱᱛᱮ ᱞᱟᱝ ᱪᱟᱞᱟᱣ ᱞᱮᱱᱠᱷᱟᱱ ᱟᱫᱚ ᱨᱩᱣᱟᱹᱲ ᱠᱷᱟᱱ ᱞᱟᱝ ᱨᱩᱣᱟᱹᱲᱟ᱾ ᱵᱟᱝᱟ, ᱛᱮᱦᱮᱧ ᱫᱚ ᱤᱱᱟᱹᱜ ᱜᱮᱞᱟᱝ ᱫᱟᱬᱟᱱᱟ, ᱟᱨ ᱢᱤᱫ ᱫᱤᱱ ᱱᱟᱦᱟᱜ ᱤᱧ ᱦᱤᱡᱩᱜᱼᱟ᱾ ᱟᱨᱦᱚᱸ ᱢᱤᱫ ᱫᱤᱱᱮᱢ ᱦᱤᱡᱩᱜᱼᱟ᱾ ᱭᱟ ᱢᱟ, ᱤᱧ ᱢᱟ ᱪᱮᱫ ᱠᱚ ᱢᱚᱱᱮᱭᱟ ᱛᱮ ᱛᱟᱨᱤᱧ ᱦᱮᱡ ᱞᱮᱱ᱾ ᱟᱢ ᱢᱟ ᱚᱱᱠᱟᱢ ᱞᱟᱹᱭᱟᱹᱧ ᱠᱟᱱᱟ, ᱴᱟᱴᱠᱟ ᱜᱮᱢ ᱞᱟᱹᱭᱟᱹᱧ ᱠᱟᱱᱟ, ᱤᱧ ᱫᱚ ᱟᱹᱰᱤ ᱡᱳᱨᱤᱧ ᱟᱹᱲᱤᱥᱚᱜᱼᱟ ᱚᱱᱠᱟ ᱫᱚ᱾ ᱦᱮᱸ ᱯᱟᱱᱚ, ᱟᱫᱚ ᱰᱮᱢ ᱜᱮᱥᱮ ᱤᱱᱟᱹᱜ ᱜᱮᱢ ᱧᱮᱞᱟ, ᱟᱨ ᱫᱟᱬᱟ ᱠᱚᱛᱮ ᱦᱚᱸᱢ ᱯᱚᱴᱟᱣᱮᱱᱟ᱾ ᱟᱫᱚ ᱤᱱᱟᱹ ᱥᱩᱢᱩᱝ ᱜᱮ, ᱟᱫᱚ ᱪᱮᱫ ᱦᱚᱸ ᱵᱟᱝᱟ ᱵᱟ? ᱤᱱᱟᱹ ᱜᱮ, ᱟᱨ ᱪᱮᱫ ᱠᱚᱢ ᱠᱷᱚᱡᱚᱜ ᱠᱟᱱᱟ? ᱟᱨᱚ ᱪᱮᱫ ᱠᱚᱢ ᱠᱷᱚᱡᱚᱜ ᱠᱟᱱᱟ? ᱟᱯᱮ ᱠᱩᱲᱤ ᱢᱟ ᱫᱮᱭᱟ ᱚᱱᱮ ᱚᱱᱠᱟ, ᱥᱟᱞᱟ ᱡᱟᱦᱟᱱᱟᱜ ᱠᱟᱛᱷᱟ ᱵᱟᱰᱟᱭ ᱠᱟᱜ ᱨᱮᱦᱚᱸ ᱯᱮ ᱵᱟᱯᱮ ᱞᱟᱹᱭᱟ ᱵᱟᱭᱟ᱾ ᱟᱞᱮ ᱠᱚᱲᱟ ᱦᱚᱯᱚᱱ ᱜᱮᱯᱮ ᱞᱟᱹᱭ ᱦᱚᱪᱚ ᱞᱮᱭᱟ᱾ ᱪᱮᱫ ᱞᱟᱡᱟᱣ ᱫᱚ ᱟᱯᱮ ᱮᱠᱞᱟ ᱯᱮ ᱵᱩᱡᱷᱟᱹᱣ ᱛᱮ, ᱞᱟᱡᱟᱣ ᱫᱚ ᱟᱞᱮ ᱦᱚᱸᱞᱮ ᱞᱟᱡᱟᱣ ᱜᱮᱭᱟ, ᱵᱟᱰᱟᱭ ᱠᱮᱜᱼᱟ? ᱟᱫᱚ ᱡᱚᱠᱷᱚᱱᱮᱢ ᱵᱟᱢ ᱵᱟᱰᱟᱭ ᱫᱟᱲᱮᱭᱟᱜ ᱠᱟᱱᱟ, ᱛᱚᱵᱮ ᱤᱧ ᱜᱤᱧ ᱞᱟᱹᱭ ᱞᱮᱜᱮ᱾ ᱟᱫᱚᱧ ᱞᱟᱹᱭᱮᱫ ᱛᱟᱦᱮᱸᱫ, ᱫᱩᱞᱟᱹᱲ ᱧᱚᱜ ᱠᱮᱭᱟ ᱞᱟᱝ ᱦᱩᱛᱠᱟᱹᱢ᱾ ᱵᱷᱟᱜᱽ ᱵᱷᱟᱜᱽ, ᱤᱧ ᱠᱚᱫᱚ ᱵᱟᱝᱟ ᱚᱱᱟ ᱠᱚᱫᱚ᱾ ᱟᱡ ᱫᱚ ᱵᱟᱝᱟ᱾ ᱟᱹᱰᱤ ᱞᱚᱥ ᱫᱮᱭᱟ᱾ ᱥᱟᱞᱟ ᱤᱧ ᱛᱮᱦᱮᱧᱤᱧ ᱵᱷᱟᱹᱵᱤ ᱞᱮᱜᱼᱟ, ᱫᱟᱹᱣᱲᱤ ᱰᱮᱢ ᱫᱟᱬᱟᱱ ᱞᱤᱧ ᱪᱟᱞᱟᱜ ᱠᱟᱱᱟ, ᱚᱱᱟ ᱫᱟᱹᱣᱲᱤ ᱰᱮᱢ ᱞᱟᱛᱟᱨ ᱵᱟᱹᱭᱦᱟᱹᱲ ᱫᱚ ᱱᱟᱜ ᱤᱧ ᱞᱮᱵᱮᱫ ᱞᱚᱥᱚᱫ ᱛᱟᱨᱟᱭᱟ᱾ ᱢᱮᱱᱠᱷᱟᱱ ᱚᱱᱟ ᱢᱟᱭᱟ ᱵᱟᱝᱟ ᱟᱡ ᱫᱚ᱾ ᱮ ᱯᱟᱱᱚ, ᱤᱭᱟ, ᱵᱟᱰᱟᱭ ᱜᱤᱭᱟᱹᱧ ᱡᱮ ᱚᱱᱟ ᱠᱚᱫᱚ ᱵᱟᱝᱟ ᱢᱮᱱᱛᱮ᱾ ᱮᱱ ᱨᱮᱦᱚᱸ ᱟᱫᱚ ᱥᱟᱶᱨᱮ ᱢᱮᱱᱟᱜ ᱢᱮᱭᱟ ᱥᱮ, ᱚᱱᱟᱛᱮ ᱢᱚᱱᱮ ᱚᱱᱛᱮ ᱜᱮ ᱫᱟᱹᱲᱤᱜᱼᱟ, ᱵᱟᱰᱟᱭ ᱠᱮᱜᱼᱟ᱾ ᱟᱞᱚᱢ ᱵᱟᱝᱟᱭᱟ᱾ ᱪᱚ, ᱢᱤᱫ ᱱᱚᱰᱮ ᱜᱮ, ᱡᱟᱹᱥᱛᱤ ᱜᱷᱟᱹᱲᱤᱡ ᱫᱚ ᱵᱟᱝᱟ᱾ ᱵᱟᱝᱟ, ᱵᱟᱝᱟ, ᱟᱢ ᱢᱟᱢ ᱞᱟᱹᱭ ᱞᱮᱜᱼᱟ ᱰᱮᱢ ᱫᱟᱬᱟᱱ ᱜᱮᱢ ᱟᱹᱜᱩᱧᱟ, ᱰᱮᱢ ᱢᱟᱞᱟᱝ ᱫᱟᱬᱟ ᱠᱮᱜᱼᱟ, ᱤᱧ ᱫᱚ ᱚᱲᱟᱜ ᱤᱧ ᱨᱩᱣᱟᱹᱲᱟ᱾ ᱚᱲᱟᱜ ᱮ ᱨᱩᱣᱟᱹᱲᱟ᱾ ᱟᱫᱚ ᱵᱟᱝᱟ ᱵᱟ? ᱵᱟᱝᱟ᱾ ᱥᱟᱲᱟ, ᱟᱹᱰᱤ ᱡᱟᱞᱟ ᱨᱮᱱᱟᱜ ᱠᱟᱛᱷᱟ ᱫᱮ᱾ ᱴᱷᱤᱠ ᱜᱮᱭᱟ, ᱡᱚᱠᱷᱚᱱ ᱟᱢᱮᱢ ᱵᱟᱝᱟᱭᱟ, ᱴᱷᱤᱠ ᱜᱮᱭᱟ, ᱪᱚ ᱛᱚᱵᱮ, ᱚᱲᱟᱜ ᱥᱮᱱ ᱜᱮᱞᱟᱝ ᱨᱩᱣᱟᱹᱲᱟ᱾ ᱪᱚ ᱛᱚᱵᱮ᱾ ᱦᱳᱭ, ᱫᱮᱞᱟ ᱦᱤᱡᱩᱜ ᱢᱮ᱾ ᱮ ᱪᱚᱢᱯᱟ, ᱛᱤᱸᱜᱩ ᱞᱮᱱ ᱢᱮ, ᱛᱤᱸᱜᱩ ᱞᱮᱱ ᱢᱮ᱾ ᱪᱮᱫ ᱟᱫᱚ, ᱪᱮᱫ ᱟᱫᱚ? ᱤᱧ ᱫᱚ ᱛᱟᱲᱟᱢ ᱛᱟᱲᱟᱢ ᱛᱮ ᱟᱹᱰᱤ ᱡᱳᱨᱤᱧ ᱞᱟᱸᱜᱟ ᱪᱟᱵᱟᱭᱮᱱᱟ᱾ ᱟᱢ ᱫᱮᱞᱟ ᱦᱤᱡᱩᱜ ᱢᱮ ᱱᱚᱰᱮ ᱠᱟᱹᱴᱤᱡ ᱫᱩᱲᱩᱵ ᱡᱤᱨᱟᱹᱣ ᱧᱚᱜ ᱞᱮᱱ ᱜᱮᱞᱟᱝ᱾ ᱞᱟᱸᱜᱟᱜ ᱠᱟᱱᱟ᱾ ᱤᱧ ᱧᱮᱞᱮᱫᱼᱟ, ᱨᱟᱹᱥᱠᱟᱹᱧ ᱵᱩᱡᱷᱟᱹᱣᱮᱫᱼᱟ, ᱵᱟᱹᱧ ᱞᱟᱸᱜᱟᱜ ᱠᱟᱱᱟ ᱤᱧ ᱫᱚ᱾ ᱨᱟᱹᱥᱠᱟᱹᱢ ᱵᱩᱡᱷᱟᱹᱣᱮᱫᱼᱟ? ᱮ ᱪᱚᱢᱯᱟ, ᱦᱳᱭ, ᱨᱟᱹᱥᱠᱟᱹ, ᱟᱢ ᱢᱟ ᱨᱟᱹᱥᱠᱟᱹᱢ ᱵᱩᱡᱷᱟᱹᱣᱮᱫ ᱜᱮᱭᱟ, ᱢᱮᱱᱠᱷᱟᱱ ᱤᱧᱤᱧ ᱞᱟᱸᱜᱟ ᱪᱟᱵᱟᱜ ᱠᱟᱱᱟ᱾ ᱡᱩᱫᱤ ᱟᱢ ᱦᱮᱱᱟ ᱡᱩᱫᱤ ᱤᱧᱟᱹᱜ ᱟᱥᱟᱢ ᱯᱩᱨᱟᱹᱣ ᱠᱮᱛᱤᱧᱟ, ᱢᱮᱱᱠᱷᱟᱱ ᱫᱚ ᱩᱛᱠᱟᱹᱢ ᱵᱟᱹᱧ ᱞᱟᱸᱜᱟ ᱠᱚᱜᱼᱟ ᱯᱟᱪᱮᱫ᱾ ᱦᱳ, ᱴᱷᱤᱠ ᱜᱮᱭᱟ, ᱧᱮᱞ ᱢᱮ, ᱫᱟᱬᱟᱭᱟᱢ ᱛᱚ, ᱟᱢ ᱫᱟᱬᱟᱭ ᱜᱮᱭᱟᱞᱟᱝ, ᱟᱞᱟᱝ ᱴᱷᱮᱱ ᱴᱟᱭᱤᱢ ᱟᱨᱦᱚᱸ ᱢᱮᱱᱟᱜ ᱟᱠᱟᱫ ᱜᱮᱭᱟ, ᱵᱟᱲᱟᱭ ᱪᱟᱢ᱾ ᱟᱞᱟᱝ ᱱᱚᱰᱮ ᱞᱟᱝ ᱫᱩᱲᱩᱵ ᱠᱚᱜᱼᱟ, ᱫᱩᱲᱩᱵ ᱠᱟᱛᱮ ᱠᱟᱹᱴᱤᱡ ᱞᱟᱝ ᱡᱤᱨᱟᱹᱣ ᱧᱚᱜ ᱞᱮᱱ ᱜᱮ, ᱤᱱᱟᱹ ᱯᱚᱨᱮ ᱚᱱᱠᱟ ᱛᱮᱞᱟᱝ ᱪᱟᱞᱟᱜᱼᱟ, ᱚᱱᱠᱟ ᱛᱮ ᱯᱟᱨᱠ ᱠᱚ ᱱᱟᱦᱟᱜ ᱚᱠᱟ ᱪᱮᱫ ᱠᱚ ᱢᱮᱱᱟᱜᱼᱟ, ᱚᱱᱠᱟ ᱛᱮ ᱜᱚᱴᱟ ᱞᱟᱝ ᱫᱟᱬᱟᱭ ᱛᱮ, ᱟᱫᱚ ᱱᱟᱦᱟᱜ ᱡᱩᱫᱤᱢ ᱛᱩᱯᱩ ᱛᱚᱨᱟᱜᱼᱟ, ᱢᱮᱱᱠᱷᱟᱱ ᱫᱚ ᱛᱩᱯᱩ ᱛᱚᱨᱟ ᱠᱟᱛᱮ ᱱᱟᱦᱟᱜ ᱞᱟᱝ ᱪᱟᱞᱟᱜᱼᱟ, ᱵᱟᱰᱟᱭ ᱠᱮᱜᱼᱟᱢ᱾ ᱚᱱᱮ ᱚᱸᱰᱮ, ᱚᱱᱮ ᱚᱸᱰᱮ ᱠᱚᱭᱚᱜ ᱢᱮᱥᱮ, ᱚᱱᱮ ᱚᱸᱰᱮ ᱠᱷᱩᱵ ᱪᱮᱦᱨᱟ ᱧᱮᱞᱚᱜ ᱠᱟᱱᱟ᱾ ᱤᱧ ᱫᱚ ᱚᱸᱰᱮ ᱪᱟᱞᱟᱜ ᱥᱟᱱᱟᱧ ᱠᱟᱱᱟ, ᱪᱟᱞᱟᱜ ᱟᱞᱟᱝ ᱪᱚ᱾ ᱚᱸᱰᱮ ᱪᱟᱞᱟᱜ ᱥᱟᱱᱟᱢ ᱠᱟᱱᱟ? ᱦᱚᱸ᱾ ᱭᱟ, ᱚᱸᱰᱮ ᱫᱚ ᱫᱟᱜ ᱵᱷᱤᱛᱤᱨ ᱨᱮ ᱫᱚ, ᱚᱸᱰᱮ ᱫᱚ ᱪᱤᱠᱟᱹᱛᱮᱢ ᱪᱟᱞᱟᱜᱼᱟ? ᱦᱮᱸ? ᱯᱟᱭᱨᱟᱜ ᱮᱢ ᱵᱟᱲᱟᱭᱟ? ᱵᱟᱝᱟ, ᱟᱢ ᱢᱮᱱᱟᱢ ᱫᱚ᱾ ᱤᱧ ᱢᱮᱱᱟᱹᱧᱟ, ᱧᱮᱞ ᱢᱮ, ᱤᱧ ᱜᱮᱥᱮ ᱯᱟᱭᱨᱟᱜ ᱤᱧ ᱵᱟᱲᱟᱭᱟ᱾ ᱟᱢ ᱡᱩᱫᱤ ᱯᱟᱭᱨᱟᱜ ᱵᱟᱢ ᱵᱟᱲᱟᱭᱟ, ᱮᱱᱠᱷᱟᱱ ᱴᱷᱤᱠ ᱱᱟᱜ ᱤᱧ ᱜᱮ ᱱᱟᱜ ᱩᱱᱩᱢ ᱜᱚᱫ ᱠᱤᱧᱟᱢ᱾ ᱟᱢ ᱫᱚ ᱵᱟᱲᱟᱭ ᱪᱮᱫᱟᱜ ᱮᱢ ᱩᱱᱩᱢᱚᱜᱼᱟ? ᱪᱮᱫᱟᱜ ᱵᱟᱝᱟ, ᱧᱮᱞ ᱢᱮ, ᱤᱧ ᱟᱸᱡᱚᱢ ᱵᱟᱲᱟ ᱟᱠᱟᱫ ᱠᱚᱣᱟᱹᱧ, ᱚᱠᱚᱭ ᱩᱱᱩᱢᱚᱜ ᱠᱟᱱᱟᱭ, ᱚᱠᱚᱭ ᱫᱩᱫᱩᱜᱤᱡ ᱪᱟᱞᱟᱜᱼᱟᱭ ᱥᱮ, ᱩᱱᱤᱜᱮ ᱜᱩᱡᱩᱜᱼᱟᱭ, ᱩᱱᱩᱢᱤᱡ ᱫᱚ ᱵᱟᱭ ᱜᱩᱡᱩᱜᱼᱟ᱾ ᱤᱧ ᱵᱟᱲᱟᱭ ᱟᱠᱟᱫᱼᱟ, ᱚᱱᱟᱛᱤᱧ ᱞᱟᱹᱭᱟ, ᱵᱟᱝᱟ, ᱵᱟᱝᱟ, ᱚᱸᱰᱮ ᱫᱟᱜ ᱛᱟᱞᱟᱨᱮᱢ ᱞᱟᱹᱭᱮᱫ ᱫᱚ, ᱚᱱᱟ ᱟᱹᱰᱤ ᱪᱚᱨᱚᱠ ᱧᱮᱞᱚᱜ ᱠᱟᱱᱟ, ᱚᱸᱰᱮ ᱫᱚ ᱢᱩᱴᱷᱮ ᱢᱩᱴᱷᱮ ᱵᱟᱞᱟᱝ ᱪᱟᱞᱟᱜᱼᱟ, ᱠᱷᱟᱹᱞᱤ ᱵᱮᱠᱟᱨ ᱤᱧ ᱜᱮ ᱱᱟᱦᱟᱜ ᱮᱢ ᱜᱚᱡ ᱜᱚᱫ ᱠᱟᱹᱧᱟ ᱱᱟᱦᱟᱜ, ᱵᱟᱲᱟᱭ ᱰᱷᱚᱸᱜᱟ ᱛᱮᱞᱟᱝ ᱪᱟᱞᱟᱜᱼᱟ, ᱵᱟᱝ ᱜᱟᱱᱚᱜᱼᱟ? ᱰᱷᱚᱸᱜᱟ ᱛᱮᱞᱟᱝ ᱪᱟᱞᱟᱜᱼᱟ᱾ ᱛᱟ ᱢᱟᱱᱮ ᱟᱢ ᱫᱚ ᱚᱸᱰᱮ ᱪᱟᱞᱟᱜ ᱥᱟᱱᱟ ᱟᱠᱟᱫ ᱢᱮ ᱜᱮᱭᱟ? ᱦᱚᱸ᱾ ᱳᱦᱳ, ᱪᱟᱞᱟᱜ ᱥᱟᱱᱟ ᱟᱠᱟᱫ ᱢᱮᱭᱟ ᱵᱟ᱾ ᱴᱷᱤᱠ ᱜᱮᱭᱟ, ᱛᱚᱵᱮᱢ ᱞᱟᱹᱭᱮᱜᱼᱟ ᱡᱚᱠᱷᱚᱱ, ᱚᱸᱰᱮ ᱱᱟᱦᱟᱜ ᱤᱧ ᱤᱫᱤ ᱢᱮᱭᱟ ᱛᱚᱵᱮ᱾ ᱳᱭ, ᱮᱦᱚᱵ ᱞᱮᱜᱮ ᱵᱚᱱ᱾ ᱮ ᱪᱚᱢᱯᱟ, ᱮ ᱪᱚᱢᱯᱟ, ᱫᱮᱞᱟ ᱱᱟᱛᱮ ᱦᱤᱡᱩᱜ ᱢᱮ᱾ ᱦᱟᱯᱮ, ᱦᱟᱯᱮ, ᱛᱤᱸᱜᱩ ᱞᱮᱱ ᱢᱮ, ᱚᱠᱟ ᱛᱮᱵᱤᱱ ᱪᱟᱞᱟᱣ ᱜᱚᱫᱚᱜ ᱠᱟᱱᱟ? ᱮ ᱵᱚᱭᱦᱟ, ᱚᱠᱟ ᱛᱮᱞᱤᱧ ᱪᱟᱞᱟᱜ ᱠᱟᱱᱟ? ᱟᱫᱚ ᱫᱟᱬᱟᱱ ᱞᱤᱧ ᱦᱮᱡ ᱠᱟᱱᱟ ᱡᱚᱠᱷᱚᱱ, ᱟᱫᱚ ᱞᱤᱧ ᱚᱱᱛᱮ ᱠᱟᱹᱴᱤᱡ ᱞᱤᱧ ᱫᱟᱬᱟ ᱵᱟᱲᱟ ᱧᱚᱜᱟ᱾ ᱟᱫᱚ ᱟᱯᱮ ᱦᱚᱸ ᱫᱟᱬᱟᱱ ᱯᱮ ᱦᱮᱡ ᱠᱟᱱᱟ᱾ ᱫᱟᱬᱟᱱ ᱠᱚᱫᱚ ᱟᱫᱚ ᱫᱟᱬᱟᱭ ᱯᱮ᱾ ᱦᱮᱸ? ᱫᱟᱬᱟᱱ ᱠᱚᱫᱚ ᱵᱟᱭ ᱦᱩᱭᱩᱜᱼᱟ, ᱛᱤᱱᱟᱹᱜ ᱟᱹᱵᱤᱱ ᱯᱩᱭᱥᱟᱹ ᱯᱚᱛᱨᱚ ᱢᱮᱱᱟᱜᱼᱟ, ᱡᱚᱛᱚ ᱚᱰᱚᱠ ᱵᱤᱱ ᱞᱚᱜᱚᱱ᱾ ᱯᱩᱭᱥᱟᱹ ᱯᱚᱛᱨᱚ? ᱦᱳᱭ, ᱢᱳᱵᱟᱭᱤᱞ ᱠᱚ ᱡᱟᱦᱟᱸ ᱢᱮᱱᱟᱜᱼᱟ, ᱡᱚᱛᱚ ᱚᱰᱚᱠ ᱵᱤᱱ ᱪᱟᱵᱟᱭ᱾ ᱡᱚᱛᱚ ᱞᱤᱧ ᱚᱰᱚᱠᱟ᱾ ᱚᱰᱚᱠ ᱵᱤᱱ ᱥᱮ᱾ ᱮ, ᱦᱟᱯᱮ, ᱦᱟᱯᱮ, ᱵᱚᱭᱦᱟ, ᱠᱟᱛᱷᱟ ᱠᱟᱹᱴᱤᱡ ᱟᱸᱡᱚᱢ ᱢᱮ᱾ ᱩᱱᱤ ᱜᱤᱫᱽᱨᱟᱹ ᱚᱠᱟᱨᱮ ᱥᱟᱢᱵᱟᱣ ᱠᱮᱜᱼᱟ? ᱦᱟᱯᱮ, ᱵᱚᱭᱦᱟ, ᱠᱟᱛᱷᱟ ᱠᱟᱹᱴᱤᱡ ᱟᱸᱡᱚᱢ ᱯᱮ᱾ ᱠᱟᱛᱷᱟ ᱪᱮᱫ ᱪᱤᱠᱟᱹᱭᱮᱱᱟ ᱢᱟᱥᱮ? ᱱᱚᱰᱮ ᱫᱚ ᱤᱧ ᱡᱚᱴᱟᱣ ᱢᱮᱱᱟᱜ ᱟᱠᱟᱫᱮᱭᱟ᱾ ᱚᱠᱚᱭ ᱡᱚᱴᱟᱣ? ᱚᱠᱚᱭ ᱡᱚᱴᱟᱣ ᱛᱟᱢ ᱱᱚᱰᱮ? ᱤᱧᱤᱡ ᱡᱚᱴᱟᱣ ᱩᱱᱤ ᱨᱟᱢᱚᱭ ᱢᱮᱱᱟᱜ ᱟᱠᱟᱫᱮᱭᱟ, ᱩᱱᱤ ᱜᱮ ᱵᱷᱮᱡᱟ ᱟᱠᱟᱫ ᱞᱤᱧᱟ ᱯᱟᱨᱟ᱾ ᱦᱳᱭ᱾ ᱨᱟᱢᱚᱭ ᱵᱷᱮᱡᱟ ᱟᱠᱟᱫ ᱵᱤᱱᱟ? ᱦᱳᱭ᱾ ᱭᱟ, ᱨᱟᱢᱚ ᱢᱟ ᱟᱞᱮ ᱵᱷᱮᱡᱟ ᱟᱠᱟᱫ ᱞᱮᱭᱟ᱾ ᱟᱞᱮ ᱵᱷᱮᱡᱟ ᱟᱠᱟᱫ ᱞᱮᱭᱟ᱾ ᱚᱠᱟᱨᱮ ᱨᱟᱢᱚ ᱫᱚ ᱵᱷᱮᱡᱟ ᱠᱮᱫ ᱵᱤᱱᱟ? ᱪᱮᱫ, ᱩᱰᱩᱠ ᱵᱤᱱ, ᱩᱰᱩᱠ ᱵᱤᱱ, ᱩᱰᱩᱠ ᱵᱤᱱ᱾ ᱨᱟᱢᱚ ᱫᱚ ᱟᱯᱮ ᱵᱷᱮᱡᱟ ᱟᱠᱟᱫ ᱯᱮᱭᱟᱭ? ᱦᱚᱸ᱾ ᱢᱟ, ᱟᱹᱞᱤᱧᱮ ᱞᱟᱹᱭᱟᱫ ᱞᱤᱧᱟ ᱡᱮ ᱨᱟᱢᱚᱭ ᱞᱟᱹᱭᱟᱫ ᱞᱤᱧᱟ ᱡᱮ ᱫᱩ ᱫᱟᱬᱟᱭ ᱵᱤᱱ᱾ ᱪᱮᱫ ᱦᱚᱸ ᱚᱠᱚᱭ ᱦᱚᱸ ᱵᱟᱠᱚ ᱢᱮᱛᱟ ᱵᱤᱱᱟ᱾ ᱢᱮᱱᱠᱷᱟᱱ ᱟᱯᱮ ᱯᱮ ᱞᱟᱹᱭᱟ ᱡᱮ ᱨᱟᱢᱚᱭ ᱵᱷᱮᱡᱟ ᱟᱠᱟᱫ ᱞᱤᱧᱟ, ᱵᱷᱮᱡᱟ ᱟᱠᱟᱫ ᱯᱮᱭᱟ᱾ ᱵᱟᱝᱟ, ᱵᱟᱝᱟ, ᱵᱟᱝ᱾ ᱦᱟᱯᱮ ᱢᱮ᱾ ᱦᱟᱯᱮ, ᱠᱟᱛᱷᱟ ᱠᱟᱹᱴᱤᱡ ᱵᱩᱡᱷᱟᱹᱣ ᱧᱚᱜ ᱯᱮ ᱵᱚᱭᱦᱟ᱾ ᱵᱟᱝ, ᱟᱢ ᱩᱰᱩᱠ ᱠᱮᱜ ᱟᱢ ᱥᱮ ᱱᱩᱭ ᱞᱮ ᱤᱫᱤᱭᱮ ᱠᱟᱱᱟ? ᱤᱫᱤᱭᱟᱯᱮ᱾ ᱵᱟᱝᱟ, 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 ᱤᱧ ᱩᱰᱩᱠ, ᱠᱟᱛᱷᱟ ᱠᱟᱹᱴᱤᱡ ᱵᱩᱡᱷᱟᱹᱣ ᱯᱮ᱾ ᱧᱮᱞ ᱯᱮ᱾ ᱟᱞᱮ ᱵᱟᱞᱮ ᱵᱩᱡᱷᱟᱹᱣᱟ᱾ ᱧᱮᱞ ᱯᱮ᱾ ᱵᱟᱞᱮ ᱵᱩᱡᱷᱟᱹᱣᱟ, ᱵᱟᱯᱮ ᱵᱩᱡᱷᱟᱹᱣᱟ᱾ ᱧᱮᱞ ᱯᱮ, ᱡᱩᱫᱤ ᱵᱟᱯᱮ ᱵᱩᱡᱷᱟᱹᱣᱟ ᱢᱮᱱᱠᱷᱟᱱ ᱴᱷᱤᱠ ᱜᱮᱭᱟ, ᱨᱟᱢᱚᱭ ᱵᱷᱮᱡᱟ ᱟᱠᱟᱫ ᱯᱮᱭᱟ ᱛᱚ᱾ ᱦᱮᱸ᱾ ᱨᱟᱢᱚ ᱢᱟᱲᱟᱝ ᱯᱷᱳᱱᱟᱭ ᱯᱮ᱾ ᱨᱟᱢᱚ ᱢᱟᱲᱟᱝ ᱯᱷᱳᱱᱟᱭ ᱯᱮ, ᱩᱱᱤ ᱤᱧ ᱥᱟᱶ ᱤᱧ ᱨᱚᱯᱚᱲᱚᱜᱼᱟ᱾ ᱭᱟ, ᱨᱟᱢᱚ ᱜᱮ ᱞᱮ ᱯᱷᱳᱱᱟᱭᱟ᱾ ᱨᱟᱢᱚ ᱜᱮ ᱵᱷᱮᱡᱟ ᱟᱠᱟᱫ ᱞᱮᱭᱟ, ᱟᱨᱦᱚᱸ ᱨᱟᱢᱚ ᱞᱮ ᱯᱷᱳᱱᱟᱭᱟ ᱟᱞᱮ᱾ ᱨᱟᱢᱚ, ᱨᱟᱢᱚᱜ ᱠᱟᱱᱟ ᱠᱚ᱾ ᱛᱷᱚᱲᱟ ᱠᱟᱛᱷᱟ ᱢᱤᱫᱴᱤᱡ ᱵᱟᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱞᱚᱜᱚᱱ ᱚᱰᱚᱠ ᱢᱮ, ᱵᱟᱠᱷᱟᱱ ᱱᱟᱹᱭ ᱞᱮ ᱤᱫᱤᱭᱮ ᱠᱟᱱᱟ᱾ ᱱᱟᱹᱭ ᱯᱮ ᱤᱫᱤᱭᱟ? ᱦᱮᱸ, ᱵᱚᱭᱦᱟ᱾ ᱦᱮᱸ? ᱪᱮᱫ ᱟᱯᱮᱭᱟᱜ ᱫᱷᱚᱢᱠᱟᱱᱤ ᱜᱮ ᱥᱮ ᱵᱟᱝ? ᱟᱹᱞᱤᱧ ᱮᱠᱞᱟ ᱯᱮ ᱧᱟᱢ ᱟᱠᱟᱫ ᱞᱤᱧᱟ ᱢᱮᱱᱛᱮ? ᱦᱮᱸ, ᱱᱟᱹᱭ ᱯᱮ ᱤᱫᱤ ᱜᱚᱫ᱾ ᱪᱮᱫ? ᱟᱭᱳ, ᱟᱭᱳ, ᱠᱟᱛᱷᱟ ᱠᱟᱹᱴᱤᱡ ᱟᱸᱡᱚᱢ ᱯᱮ ᱥᱮ᱾ ᱟᱭᱳ, ᱟᱯᱮ ᱠᱟᱛᱷᱟ ᱠᱟᱹᱴᱤᱡ ᱟᱸᱡᱚᱢ ᱯᱮ᱾ ᱵᱟᱝᱟ᱾ ᱟᱯᱮ ᱪᱮᱫ ᱫᱚᱨᱠᱟᱨ ᱛᱟᱯᱮ ᱤᱧ ᱮᱢᱟ ᱯᱮᱭᱟ, ᱮᱱᱨᱮᱦᱚᱸ ᱟᱞᱚᱯᱮ ᱫᱟᱞᱮᱭᱟ᱾ ᱟᱞᱮ ᱫᱚ ᱟᱢ ᱛᱟᱞᱮ ᱫᱚᱨᱠᱟᱨ᱾ ᱪᱚᱢᱯᱟ, ᱪᱮᱫ ᱠᱟᱛᱷᱟ ᱱᱚᱣᱟ ᱫᱚᱢ ᱞᱟᱹᱭᱟ? ᱪᱮᱫ ᱛᱟᱠᱚ ᱫᱚᱨᱠᱟᱨ ᱚᱱᱟ ᱮᱢᱟ ᱠᱚᱣᱟ᱾ ᱧᱮᱞ ᱢᱮ ᱪᱚᱢᱯᱟ, ᱧᱮᱞ ᱢᱮ᱾ ᱫᱟᱞ ᱞᱮᱢ ᱠᱷᱟᱱ ᱫᱚ ᱢᱟᱥᱮ᱾ ᱮ ᱪᱚᱢᱯᱟ᱾ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱡᱟᱦᱟᱱᱟᱜ ᱜᱮᱢ ᱪᱤᱠᱟᱹ ᱠᱮᱫ᱾ ᱧᱮᱞ ᱢᱮ ᱪᱚᱢᱯᱟ, ᱤᱧᱤᱧ ᱠᱷᱚᱡᱚᱜ ᱠᱟᱱᱟ, ᱤᱧ ᱫᱚ ᱵᱟᱢ ᱮᱢ ᱫᱟᱲᱮᱭᱟᱹᱧ ᱠᱟᱱᱟ, ᱞᱟᱭᱤᱴ ᱨᱮ ᱱᱩᱠᱩ ᱮᱢᱟ ᱠᱚᱣᱟ᱾ ᱵᱟᱝᱟ, ᱵᱟᱝᱟ᱾ ᱚᱱᱟ ᱵᱟᱹᱧ ᱦᱩᱭ ᱦᱚᱪᱚᱣᱟᱜᱼᱟ᱾ ᱵᱟᱝᱟ, ᱠᱟᱛᱷᱟ ᱠᱟᱹᱴᱤᱡ ᱵᱩᱡᱷᱟᱹᱣ ᱯᱮ᱾ ᱟᱞᱚᱯᱮ ᱚᱱᱠᱟᱭᱟ, ᱟᱞᱚᱯᱮ ᱚᱱᱠᱟᱭᱟ᱾ ᱦᱮᱞᱳ, ᱦᱮᱞᱳ, ᱨᱚᱵᱚ, ᱭᱟ ᱨᱚᱵᱚ, ᱦᱤᱡᱩᱜ ᱢᱮ, ᱫᱟᱞᱮ ᱠᱟᱱᱟ ᱠᱚ, ᱟᱨᱮ᱾ No, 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 no. ᱨᱚᱵᱚ, ᱦᱤᱡᱩᱜ ᱢᱮ᱾ ᱨᱚᱵᱚ, ᱠᱟᱛᱷᱟ ᱠᱟᱹᱴᱤᱡ ᱟᱸᱡᱚᱢ᱾ ᱱᱚᱣᱟ ᱫᱚᱛᱚ ᱨᱮ ᱢᱮᱱᱟᱜ ᱛᱟᱢᱟ᱾ ᱳᱭ, ᱵᱟᱝᱟ᱾ ᱠᱟᱛᱷᱟ ᱠᱟᱹᱴᱤᱡ ᱟᱸᱡᱚᱢ ᱯᱮ ᱥᱮ᱾ ᱠᱟᱛᱷᱟ ᱠᱟᱹᱴᱤᱡ ᱟᱸᱡᱚᱢ ᱯᱮ᱾ ᱱᱚᱣᱟ ᱫᱚᱛᱚ ᱨᱮᱦᱚᱸ ᱤᱧ ᱫᱚ ᱚᱱᱟ ᱨᱮᱦᱚᱸ ᱟᱢ ᱫᱚ ᱦᱟᱛᱟᱣ ᱡᱚᱝ ᱢᱮ᱾ ᱭᱟ ᱢᱟ, ᱥᱟᱵ ᱠᱤᱱ ᱢᱮ᱾ ᱵᱟᱝᱟ, ᱥᱩᱴ ᱫᱚ ᱟᱞᱚᱯᱮ ᱤᱫᱤ ᱛᱤᱧᱟ᱾ ᱥᱩᱴ ᱫᱚ ᱟᱞᱚᱯᱮ ᱤᱫᱤ ᱛᱤᱧᱟ, ᱯᱮᱱᱴ ᱵᱟᱹᱧ ᱦᱚᱨᱚᱜ ᱠᱟᱜ ᱵᱷᱤᱛᱤᱨ ᱨᱮ᱾ ᱜᱟᱹᱰᱤ ᱧᱮᱞ ᱛᱟᱢ ᱥᱮ᱾ ᱠᱟᱛᱷᱟ ᱠᱟᱹᱴᱤᱡ ᱟᱸᱡᱚᱢ ᱯᱮ᱾ ᱱᱩᱭ ᱨᱟᱢᱩ ᱵᱟᱭ ᱦᱤᱡᱩᱜ ᱠᱟᱱᱟ᱾ ᱮ ᱵᱚᱭᱟ, ᱠᱟᱛᱷᱟ ᱠᱟᱹᱴᱤᱡ ᱯᱷᱳᱱ ᱫᱚ ᱟᱞᱚᱯᱮ ᱤᱫᱤ ᱛᱤᱧᱟ᱾ ᱯᱷᱳᱱ ᱫᱚ ᱵᱟᱝᱟ, ᱟᱞᱚᱯᱮ ᱤᱫᱤᱭᱟ, ᱟᱞᱚᱯᱮ ᱤᱫᱤᱭᱟ᱾ ᱮ, ᱠᱟᱛᱷᱟ ᱠᱟᱹᱴᱤᱡ ᱟᱸᱡᱚᱢ ᱯᱮ᱾ ᱮ ᱪᱚᱢᱯᱟ, ᱮ ᱪᱚᱢᱯᱟ, ᱟᱞᱚᱢ ᱨᱟᱜᱟ, ᱟᱞᱚᱢ ᱨᱟᱜᱟ᱾ ᱯᱷᱳᱱ ᱜᱮᱥᱮ ᱠᱚ ᱤᱫᱤ ᱠᱮᱫ ᱛᱟᱢᱟ, ᱢᱮᱱᱠᱷᱟᱱ ᱤᱡᱽᱡᱚᱛ ᱢᱟ ᱵᱟᱠᱚ ᱤᱫᱤ ᱠᱟᱜ ᱛᱟᱢᱟ᱾ ᱨᱟᱦᱩᱞ, ᱨᱟᱦᱩᱞ ᱫᱚᱛᱚ ᱠᱚ ᱛᱩᱫ ᱪᱟᱵᱟ ᱠᱮᱫᱟ? ᱫᱚᱛᱚ ᱠᱚᱧ ᱛᱩᱫ ᱪᱟᱵᱟ ᱠᱮᱜᱼᱟ᱾ ᱦᱳᱭ, ᱭᱟ, ᱱᱤᱛᱚᱜ ᱯᱷᱩᱞ ᱨᱤᱠᱥ ᱨᱮ ᱢᱮᱱᱟᱜ ᱠᱟᱫᱮᱭᱟ, ᱫᱚᱛᱚ ᱠᱚᱧ ᱛᱩᱫ ᱟᱠᱟᱫ᱾ ᱢᱮᱲᱟ ᱥᱚᱲᱟ, ᱟᱢ ᱫᱚ ᱚᱠᱟᱨᱮᱢ ᱛᱟᱦᱮᱸ ᱞᱮᱱᱟ ᱭᱟ? ᱦᱮᱸ? ᱚᱸᱰᱮ ᱦᱟᱺᱰᱤ ᱧᱩ ᱛᱚᱨᱟᱭᱮᱫ ᱛᱟᱦᱮᱸᱫ᱾ ᱦᱟᱺᱰᱤ ᱧᱩ ᱛᱚᱨᱟᱭᱮᱫ ᱛᱟᱦᱮᱸᱫ, ᱦᱟᱺᱰᱤ ᱧᱩ ᱛᱚᱨᱟᱭᱮᱫ ᱛᱟᱦᱮᱸᱫ᱾ ᱦᱮᱸ ᱛᱮᱭᱟ, ᱟᱢ ᱫᱚ ᱤᱧ ᱱᱚᱰᱮ ᱫᱚ ᱤᱧ ᱜᱮᱸᱰᱟ ᱦᱚᱪᱚ ᱞᱟᱹᱜᱤᱫ ᱮᱢ ᱦᱚᱦᱚᱣᱟᱫᱤᱧ ᱛᱟᱦᱮᱸᱫ ᱥᱮ ᱤᱧ ᱜᱚᱲ, ᱢᱟᱱᱮ, ᱥᱟᱦᱟᱡᱽᱡᱚ ᱠᱷᱟᱹᱛᱤᱨ ᱮᱢ ᱦᱚᱦᱚᱣᱟᱫᱤᱧ ᱛᱟᱦᱮᱸᱫ? ᱞᱟᱹᱭ ᱢᱮᱥᱮ᱾ ᱟᱫᱚ ᱵᱤᱱ ᱞᱟᱹᱭ ᱠᱮᱜᱼᱟ, ᱟᱹᱞᱤᱧ ᱢᱮᱱᱟᱜ ᱞᱤᱧᱟ, ᱟᱞᱚᱵᱤᱱ ᱪᱤᱱᱛᱟᱹᱜᱼᱟ, ᱡᱚᱛᱚ ᱯᱷᱳᱱ ᱠᱚᱠᱚ ᱤᱫᱤ ᱪᱟᱵᱟ ᱠᱮᱫ ᱛᱟᱹᱞᱤᱧᱟ᱾ ᱤᱧ ᱛᱟᱦᱮᱸ ᱛᱩᱞᱩᱡ ᱱᱚᱝᱠᱟ ᱦᱩᱭᱱᱟ? ᱱᱚᱝᱠᱟ ᱦᱩᱭᱱᱟ? ᱵᱟᱝᱟ ᱭᱟ, ᱵᱟᱝ ᱦᱩᱭ ᱠᱟᱱᱟ᱾ ᱢᱮᱲᱟ ᱥᱚᱲᱟ, ᱟᱫᱚ ᱪᱮᱫ ᱠᱷᱟᱹᱛᱤᱨ ᱤᱧ ᱯᱷᱳᱱ ᱟᱠᱟᱫ ᱢᱮᱭᱟ ᱞᱟᱹᱭ ᱢᱮᱥᱮ? ᱦᱮᱸ, ᱯᱮ ᱦᱚᱲ ᱠᱚ ᱦᱮᱡ ᱮᱱᱟ, ᱯᱷᱳᱱ ᱠᱚᱠᱚ ᱤᱫᱤ ᱠᱮᱫ ᱛᱤᱧᱟ, ᱞᱟᱥᱴ ᱨᱮ ᱫᱚᱛᱚ ᱠᱚᱠᱚ ᱤᱫᱤ ᱠᱮᱫ ᱛᱤᱧ ᱫᱚ᱾ ᱟᱫᱚ ᱱᱤᱛᱚᱜ ᱪᱮᱫ ᱤᱧ ᱪᱤᱠᱟᱹᱭᱟ? ᱯᱮ ᱦᱚᱲ ᱢᱚᱴᱟ ᱢᱚᱴᱟ ᱠᱚ ᱵᱟ? ᱦᱳᱭ, ᱵᱟᱨ ᱦᱚᱲ ᱫᱚ ᱢᱚᱴᱟ ᱥᱟᱺᱦᱤᱡ ᱠᱤᱱ ᱟᱨ ᱢᱤᱫ ᱦᱚᱲ ᱫᱚ ᱩᱥᱩᱞ ᱧᱚᱜ, ᱩᱱᱤ ᱯᱟᱛᱞᱟ ᱥᱟᱺᱦᱤᱡ ᱧᱚᱜ ᱜᱮᱭᱟ᱾ ᱭᱟ, ᱤᱧ ᱢᱟ ᱩᱱᱠᱩ ᱢᱟᱧ ᱵᱷᱮᱡᱟ ᱞᱮᱫ ᱠᱚᱣᱟ ᱡᱮ ᱵᱟᱨᱭᱟ ᱵᱟᱡᱽᱨᱟ ᱵᱟᱡᱽᱨᱟ ᱠᱚᱲᱟ ᱠᱩᱲᱤ ᱠᱤᱱ ᱦᱮᱡ ᱟᱠᱟᱱᱟ, ᱩᱱᱠᱤᱱ ᱴᱷᱮᱱ ᱠᱷᱚᱱ ᱨᱮᱡ ᱫᱩᱜ ᱟᱵᱚᱱ ᱯᱮ ᱯᱩᱭᱥᱟᱹ᱾ ᱟᱨ ᱩᱱᱠᱤᱱ ᱫᱚ ᱡᱮ ᱟᱯᱮ ᱯᱮ ᱨᱮᱡ ᱵᱮᱱᱟ ᱚᱱᱠᱟ ᱫᱚ ᱵᱟᱹᱧ ᱵᱟᱲᱟᱭ ᱞᱮᱫ ᱛᱟᱦᱮᱸᱫ᱾ ᱛᱟ ᱢᱟᱱᱮ ᱵᱷᱮᱡᱟ ᱵᱟᱞᱟ ᱫᱚ ᱟᱢ ᱠᱟᱱᱟᱢ, ᱦᱮᱸ? ᱟᱹᱞᱤᱧ ᱵᱚᱫᱚᱞ ᱟᱨ ᱱᱚᱝᱠᱟ ᱜᱮ ᱦᱟᱹᱱᱠᱩ ᱦᱟᱹᱱᱤ ᱟᱨ ᱵᱟᱨ ᱦᱚᱲ ᱩᱱᱠᱤᱱ ᱨᱮᱡ ᱠᱟᱛᱮ ᱠᱚ ᱪᱟᱞᱟᱣ ᱠᱚᱜᱼᱟ ᱠᱚ᱾ ᱪᱷᱤ, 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 ᱨᱟᱢᱚ, ᱪᱷᱤ, ᱪᱷᱤ, ᱪᱷᱤ᱾ ᱟᱢ ᱫᱚ ᱚᱱᱠᱟᱱ ᱵᱮᱼᱢᱟᱱᱟᱢ ᱥᱮ, ᱦᱮᱸ? ᱞᱟᱥᱴ ᱨᱮ ᱚᱱᱠᱟᱢ ᱠᱟᱹᱢᱤ ᱫᱟᱲᱮᱭᱟᱜᱼᱟ ᱢᱮᱱᱛᱮ ᱤᱧ ᱵᱷᱟᱹᱵᱤ ᱦᱚᱸ ᱵᱟᱹᱧ ᱵᱷᱟᱹᱵᱤ ᱞᱮᱫ ᱛᱟᱦᱮᱸᱫ᱾ ᱤᱧ ᱦᱚᱸ ᱵᱟᱹᱧ ᱵᱟᱲᱟᱭ ᱞᱮᱫ ᱛᱟᱦᱮᱸᱫ ᱟᱹᱵᱤᱱ ᱠᱚ ᱨᱮᱡ ᱵᱤᱱᱟ ᱢᱮᱱᱛᱮ᱾ ᱟᱹᱞᱤᱧ ᱠᱚ ᱨᱮᱡ ᱞᱤᱧᱟ, ᱴᱷᱤᱠ ᱜᱮᱭᱟ, ᱟᱹᱞᱤᱧ ᱠᱚ ᱨᱮᱡ ᱠᱮᱫ ᱞᱤᱧᱟ, ᱪᱮᱫ ᱫᱚ ᱵᱟᱝ ᱠᱟᱱᱟ᱾ ᱱᱤᱝᱠᱟᱹ ᱜᱮ ᱫᱤᱱ ᱦᱤᱞᱳᱜ ᱪᱮᱫ ᱪᱚᱝ ᱦᱩᱭᱩᱜ ᱠᱟᱱᱟ ᱯᱟᱥᱮ, ᱱᱤᱝᱠᱟᱹ ᱜᱮ ᱟᱯᱮ ᱦᱚᱲ ᱠᱚᱠᱚ ᱦᱤᱡᱩᱜ ᱠᱟᱱᱟ ᱫᱟᱬᱟᱱ, ᱱᱤᱝᱠᱟᱹ ᱜᱮᱯᱮ ᱨᱮᱡᱮᱫ ᱠᱚᱣᱟ, ᱵᱩᱲᱩᱡᱮᱫ ᱠᱚᱣᱟ ᱯᱮ, ᱞᱟᱥᱴ ᱚᱱᱟ ᱯᱷᱳᱱ ᱠᱚ ᱟᱹᱠᱷᱨᱤᱧ ᱠᱟᱛᱮ ᱯᱟᱹᱣᱨᱟᱹ ᱯᱮ ᱧᱩᱭᱮᱫᱼᱟ ᱵᱟ᱾ ᱪᱤ, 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 ᱱᱚᱝᱠᱟ ᱵᱮᱥ ᱫᱚ ᱵᱟᱯᱮ ᱠᱟᱹᱢᱤᱭᱮᱫᱼᱟ᱾ ᱧᱮᱞ ᱯᱮ, ᱱᱤᱛᱚᱜ ᱜᱮᱥᱮ ᱱᱚᱝᱠᱟ ᱯᱮ ᱠᱟᱹᱢᱤᱭᱮᱫᱼᱟ, ᱴᱷᱤᱠ, ᱡᱟᱦᱟᱸ ᱛᱤᱥ ᱵᱟᱝ ᱡᱟᱦᱟᱸ ᱛᱤᱥ ᱟᱯᱮ ᱦᱚᱸ ᱱᱚᱝᱠᱟ ᱯᱮ ᱜᱮᱭᱟ ᱠᱚ ᱱᱟᱦᱟᱜ᱾ ᱪᱤ, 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 ᱟᱯᱮ ᱠᱷᱟᱹᱛᱤᱨ ᱜᱮ, ᱟᱯᱮ ᱠᱷᱟᱹᱛᱤᱨ ᱜᱮ ᱰᱮᱢ ᱫᱟᱬᱟᱱ ᱠᱚᱫᱚ ᱵᱟᱠᱚ ᱦᱤᱡᱩᱜ ᱠᱟᱱᱟ ᱭᱟ᱾ ᱪᱤ, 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 ᱩᱱᱟᱹᱜ ᱵᱮᱢᱟᱱ ᱨᱟᱢᱚ ᱠᱟᱱᱟ ᱢᱮᱱᱛᱮ ᱵᱟᱹᱧ ᱴᱷᱤᱠᱟᱹ ᱞᱮᱫ ᱢᱮᱭᱟ᱾ ᱴᱷᱤᱠ ᱜᱮᱭᱟ, ᱧᱮᱞ ᱢᱮ, ᱧᱮᱞ ᱢᱮ, ᱟᱞᱮ ᱥᱮᱱ ᱟᱢ ᱢᱤᱫ ᱫᱤᱱ ᱪᱟᱞᱟᱜ ᱢᱮ, ᱤᱱᱟᱹ ᱯᱚᱨᱮ ᱡᱩᱫᱤ ᱵᱟᱞᱟᱝ ᱞᱚᱝᱲᱟ ᱠᱟᱛᱮ ᱡᱩᱫᱤ ᱵᱟᱞᱟᱝ ᱟᱲᱟᱜ ᱟᱠᱟᱫ ᱢᱮᱭᱟ, ᱮᱱᱠᱷᱟᱱ ᱩᱱ ᱡᱚᱠᱷᱚᱱ ᱮᱢ ᱴᱷᱤᱠᱟᱹᱭᱤᱧᱟ ᱱᱟᱦᱟᱜ᱾ ᱮ ᱨᱟᱦᱩᱞ, ᱭᱟ, ᱚᱱᱠᱟ ᱫᱚ ᱟᱞᱚᱢ ᱨᱟᱹᱜᱤᱜᱼᱟ, ᱭᱟ᱾ ᱪᱚᱞᱚ ᱞᱟᱝ ᱪᱟᱞᱟᱣ ᱞᱮᱱ ᱜᱮ᱾ ᱮ ᱨᱟᱦᱩᱞ᱾ ᱭᱟ ᱢᱟ, ᱱᱚᱣᱟ ᱫᱚ ᱤᱧ ᱫᱚ ᱪᱮᱫ ᱤᱧ ᱪᱤᱠᱟᱹ ᱠᱮᱜᱼᱟ, ᱦᱮᱸ? ᱤᱧ ᱩᱱᱠᱤᱱ ᱦᱩᱰᱤᱧ ᱦᱩᱰᱤᱧ ᱵᱟᱛᱨᱟ ᱠᱚᱲᱟ ᱠᱩᱲᱤ ᱠᱷᱟᱹᱛᱤᱨ ᱩᱱᱠᱤᱱ ᱟᱞᱮ ᱯᱮ ᱦᱚᱲᱤᱧ ᱵᱷᱮᱡᱟ ᱠᱮᱫ ᱠᱚ ᱠᱷᱟᱱ, ᱩᱱᱠᱩ ᱫᱚ ᱟᱨᱦᱚᱸ ᱤᱧᱤᱡ ᱜᱟᱛᱮ ᱪᱮᱛᱟᱱ ᱨᱮᱜᱮ ᱱᱚᱡᱚᱨ ᱰᱷᱟᱝ ᱮᱱ ᱛᱟᱠᱚᱣᱟ᱾ ᱱᱚᱣᱟ ᱫᱚ ᱤᱧᱟᱜ ᱜᱮ ᱵᱷᱩᱞ ᱠᱟᱱᱟ᱾ ᱤᱧ ᱮᱴᱟᱜ ᱦᱚᱲᱟᱜ ᱠᱷᱟᱨᱟᱯ ᱤᱧ ᱪᱮᱥᱴᱟ ᱠᱮᱫ ᱠᱷᱟᱹᱛᱤᱨ ᱟᱯᱱᱟᱨ ᱦᱚᱲᱟᱜ ᱜᱮ ᱞᱚᱥ ᱦᱩᱭᱱᱟ᱾ ᱟᱫᱚ ᱛᱤᱥ ᱨᱮᱦᱚᱸ ᱱᱚᱝᱠᱟ ᱵᱷᱩᱞ ᱵᱟᱹᱧ ᱠᱟᱹᱢᱤᱭᱟ, ᱥᱮ ᱚᱠᱚᱭ ᱦᱚᱸ ᱵᱷᱩᱞ ᱫᱚ ᱵᱟᱹᱧ ᱠᱟᱹᱢᱤ ᱦᱚᱪᱚ ᱟᱠᱚᱣᱟ᱾